ᱡᱟᱦᱟᱸ ᱵᱟᱯᱞᱟ ᱯᱮ ᱴᱷᱟᱹᱣᱠᱟᱹᱭᱟ, ᱤᱧ ᱚᱱᱟ ᱵᱟᱯᱞᱟ ᱨᱮ ᱨᱮᱵᱮᱱ ᱠᱚ ᱫᱚᱦᱚ᱾ ᱵᱮᱴᱟ, ᱱᱩᱭᱟᱜ ᱢᱟᱭᱟ ᱪᱮᱛᱟᱱ ᱨᱮ ᱟᱢᱟᱜ ᱯᱟᱹᱛᱭᱟᱹᱣ ᱫᱚ ᱢᱮᱱᱟᱜᱼᱟ ᱥᱮ ᱵᱟᱝ? ᱯᱟᱹᱛᱭᱟᱹᱣ ᱢᱮᱱᱟᱜ ᱛᱤᱧᱟᱹ ᱭᱳ, ᱟᱢ ᱪᱮᱛᱟᱱ ᱨᱮ ᱤᱧᱟᱹᱜ ᱥᱟᱹᱨᱤ ᱯᱟᱹᱛᱭᱟᱹᱣ ᱢᱮᱱᱟᱜᱼᱟ᱾ ᱢᱮᱱᱠᱷᱟᱱ ᱭᱳ, ᱟᱯᱮ ᱥᱩᱢᱩᱝ ᱯᱮ ᱠᱩᱥᱤ ᱨᱟᱹᱥᱠᱟᱹ ᱞᱮᱠᱷᱟᱱ ᱫᱚ ᱵᱟᱝ ᱜᱟᱱᱚᱜᱼᱟ᱾ ᱤᱧ ᱦᱚᱸᱛᱚ ᱠᱩᱥᱤ ᱫᱚᱨᱠᱟᱨ, ᱤᱧ ᱦᱚᱸᱛᱚ ᱨᱮᱵᱮᱱ ᱫᱚᱨᱠᱟᱨ᱾ ᱵᱮᱴᱟ, ᱟᱢ ᱫᱚ ᱵᱟᱞᱮ ᱡᱩᱢᱤᱫ ᱢᱮᱭᱟ ᱵᱟ? ᱱᱟᱯᱟᱭ ᱠᱩᱲᱤ ᱧᱮᱞᱛᱮ ᱟᱢᱟᱜ ᱵᱟᱯᱞᱟ ᱞᱮ ᱴᱷᱟᱹᱣᱠᱟᱹᱭᱟ᱾ ᱤᱧᱟᱹᱜ ᱵᱷᱟᱹᱵᱤ ᱛᱮ ᱨᱩᱯᱟᱹᱞᱤ ᱫᱚ ᱚᱱᱠᱟᱱ ᱠᱷᱟᱨᱟᱯ ᱠᱩᱲᱤ ᱫᱚ ᱵᱟᱝ ᱠᱟᱱᱟ᱾ ᱨᱩᱯ ᱛᱮ, ᱜᱩᱱ ᱛᱮ, ᱪᱮᱫ ᱛᱮᱦᱚᱸ ᱵᱟᱭ ᱵᱮᱠᱷᱟᱣᱟ᱾ ᱢᱟᱱᱟᱣ ᱠᱟᱹᱱᱟᱹᱧ ᱭᱳ, ᱢᱟᱱᱟᱣ ᱠᱟᱹᱱᱟᱹᱧ᱾ ᱨᱩᱯᱟᱹᱞᱤ ᱴᱷᱮᱱ ᱟᱪᱟᱨ ᱵᱮᱵᱚᱦᱟᱨ ᱜᱩᱱ ᱪᱚᱨᱤᱛ ᱡᱷᱚᱛᱚ ᱜᱮ ᱱᱟᱯᱟᱭ ᱢᱮᱱᱟᱜ ᱛᱟᱭᱟ᱾ ᱢᱮᱱᱠᱷᱟᱱ ᱭᱳ, ᱥᱟᱶᱨᱮ ᱥᱟᱨᱟ ᱡᱤᱵᱚᱱ ᱛᱟᱦᱮᱸ ᱞᱟᱹᱜᱤᱫ ᱠᱟᱱ ᱵᱟᱹᱜᱤ ᱫᱚ ᱛᱤᱱᱟᱹᱜ ᱢᱚᱛᱚ ᱞᱟᱹᱠᱛᱤ ᱠᱟᱱᱟ ᱥᱮ ᱵᱟᱝᱟ? ᱵᱮᱴᱟ, ᱨᱩᱯᱟᱹᱞᱤ ᱢᱟ ᱦᱩᱰᱤᱧ ᱦᱩᱰᱤᱧ ᱠᱷᱚᱱᱮᱢ ᱵᱟᱲᱟᱭ ᱟᱠᱟᱫᱮ ᱜᱮᱭᱟ᱾ ᱟᱡ ᱫᱟᱫᱟ ᱥᱟᱞᱟᱜ ᱟᱢᱟᱜ ᱡᱚᱴᱟᱣ ᱯᱚᱴᱟᱣ ᱥᱟᱹᱜᱟᱹᱭ ᱢᱮᱱᱟᱜᱼᱟ᱾ ᱱᱚᱣᱟ ᱪᱤᱱᱦᱟᱹ ᱠᱚᱨᱮ ᱵᱟᱝ ᱠᱟᱱᱟ᱾ ᱡᱚᱠᱷᱚᱱ ᱨᱩᱯᱟᱹᱞᱤ ᱟᱡ ᱵᱟᱵᱟᱭ ᱛᱟᱦᱮᱸ ᱠᱟᱱᱟ, ᱱᱤᱛᱚᱜ ᱢᱮᱱᱟᱭᱟ ᱵᱮᱴᱟ᱾ ᱥᱩᱞᱩᱠ ᱥᱟᱹᱜᱟᱹᱭ ᱢᱮᱱᱟᱜ ᱢᱮᱱᱛᱮ ᱪᱮᱫ ᱤᱧ ᱚᱱᱟ ᱵᱟᱯᱞᱟ ᱨᱮ ᱨᱮᱵᱮᱱ ᱠᱚ ᱫᱚᱦᱚ? ᱨᱮᱵᱮᱱ ᱛᱮᱜᱮ ᱦᱩᱭᱩᱜ ᱢᱟ᱾ ᱡᱚᱠᱷᱚᱱ ᱮᱠᱞᱟ ᱥᱟᱶ ᱟᱢᱟᱜ ᱥᱩᱞᱩᱠ ᱥᱟᱹᱜᱟᱹᱭ ᱢᱮᱱᱟᱜᱼᱟ, ᱚᱱᱟ ᱥᱩᱞᱩᱠ ᱥᱟᱹᱜᱟᱹᱭ ᱜᱮ ᱡᱟᱭᱡᱩᱜᱽ ᱡᱤᱭᱟᱹᱲ ᱫᱚᱦᱚᱭ ᱞᱟᱹᱜᱤᱫ ᱛᱮ ᱨᱩᱯᱟᱹᱞᱤ ᱵᱟᱯᱞᱟ ᱞᱟᱹᱠᱛᱤ ᱠᱟᱱᱟ᱾ ᱢᱮᱱᱠᱷᱟᱱ ᱵᱟᱵᱟ᱾ ᱢᱮᱱᱠᱷᱟᱱ ᱫᱚ ᱪᱮᱫ? ᱱᱚᱣᱟ ᱥᱟᱞᱟᱜ ᱨᱩᱯᱟᱹᱞᱤᱭᱟᱜ ᱜᱟᱹᱦᱤᱨ ᱥᱟᱹᱜᱟᱹᱭ ᱢᱮᱱᱟᱜᱼᱟ᱾ ᱟᱪᱟᱨ ᱵᱮᱵᱷᱟᱨ ᱪᱮᱫ ᱛᱮᱦᱚᱸ ᱵᱟᱭ ᱜᱷᱟᱴᱚᱜᱼᱟ᱾ ᱨᱩᱯᱟᱹᱞᱤ ᱱᱚᱣᱟ ᱨᱮ ᱵᱟᱹᱦᱩ ᱠᱩᱲᱤ ᱨᱩᱯ ᱛᱮ ᱵᱚᱞᱚ ᱞᱮᱱᱠᱷᱟᱱ ᱨᱩᱯᱟᱹᱞᱤ ᱠᱷᱚᱱ ᱜᱩᱱᱟᱱ ᱠᱩᱲᱤ ᱫᱚ ᱵᱟᱝ ᱠᱚ ᱧᱟᱢᱚᱜᱼᱟ᱾ ᱢᱟᱱᱟᱣ ᱠᱟᱹᱱᱟᱹᱧ ᱵᱟᱵᱟ, ᱢᱟᱱᱟᱣ ᱠᱟᱹᱱᱟᱹᱧ᱾ ᱨᱩᱯᱟᱹᱞᱤ ᱱᱚᱣᱟ ᱚᱲᱟᱜ ᱛᱮ ᱵᱟᱹᱦᱩ ᱠᱩᱲᱤ ᱨᱩᱯ ᱛᱮ ᱵᱚᱞᱚ ᱞᱟᱹᱜᱤᱫ ᱟᱡ ᱴᱷᱮᱱ ᱟᱪᱟᱨ ᱵᱮᱵᱷᱟᱨ ᱜᱩᱱ ᱪᱚᱨᱤᱛ ᱡᱷᱚᱛᱚ ᱜᱮ ᱱᱟᱯᱟᱭ ᱢᱮᱱᱟᱜ ᱛᱟᱭᱟ᱾ ᱢᱮᱱᱠᱷᱟᱱ ᱵᱟᱵᱟ, ᱤᱧ ᱦᱚᱸ ᱟᱨ ᱢᱤᱫᱴᱟᱝ ᱠᱩᱲᱤᱧ ᱠᱩᱥᱤ ᱥᱤᱵᱤᱞ ᱠᱟᱣᱫᱮᱭᱟ᱾ ᱥᱟᱶᱨᱮ ᱛᱟᱦᱮᱸ ᱞᱟᱹᱜᱤᱫ ᱠᱟᱛᱷᱟᱧ ᱮᱢ ᱠᱟᱣᱫᱮᱭᱟ᱾ ᱤᱧ ᱦᱤᱞᱳᱜ ᱦᱚᱥᱯᱤᱴᱟᱞ ᱛᱮ ᱤᱫᱤ ᱜᱚᱫ ᱠᱮᱫ ᱢᱮᱭᱟ ᱢᱮᱱᱛᱮ ᱩᱱᱤ ᱠᱩᱲᱤ ᱜᱮ ᱟᱢᱤᱡ ᱚᱱᱟ ᱟᱯᱱᱟᱨ ᱦᱚᱲ ᱦᱩᱭᱮᱱ᱾ ᱟᱢᱤᱡ ᱟᱭᱳ ᱵᱟᱵᱟ ᱟᱞᱮ ᱫᱚ ᱪᱤᱞᱤ ᱦᱚᱸ ᱵᱟᱝ ᱠᱟᱱᱟ᱾ ᱩᱱᱤ ᱠᱩᱲᱤ ᱪᱮᱫ ᱚᱱᱟ ᱵᱟᱲᱟᱭ ᱠᱟᱹᱢᱤ ᱜᱚᱫ ᱠᱟᱛᱮ ᱛᱮᱦᱮᱧ ᱟᱢ ᱟᱭᱳ ᱵᱟᱵᱟ ᱛᱟᱹᱞᱤᱧᱟᱜ ᱠᱟᱛᱷᱟ ᱵᱟᱢ ᱟᱸᱡᱚᱢᱮᱜᱼᱟ? ᱭᱳ, ᱩᱱᱤ ᱠᱩᱲᱤ ᱞᱟᱹᱜᱤᱫ ᱡᱟᱦᱟᱸᱭ ᱠᱟᱹᱢᱤ ᱠᱟᱜ, ᱱᱚᱣᱟ ᱡᱚᱱᱚᱢ ᱨᱮᱫᱚ ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ, ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ᱾ ᱵᱮᱴᱟ᱾ ᱤᱱᱟᱹ ᱦᱤᱞᱳᱜ ᱩᱱᱤ ᱠᱩᱲᱤ ᱛᱟᱦᱮᱸ ᱠᱟᱱᱟ ᱢᱮᱱᱛᱮ ᱤᱧᱟᱹᱜ ᱡᱤᱣᱤ ᱵᱟᱧᱪᱟᱣ ᱟᱠᱟᱫ, ᱤᱧᱟᱹᱜ ᱡᱤᱣᱤ ᱵᱟᱧᱪᱟᱣ ᱟᱠᱟᱫ᱾ ᱴᱷᱤᱠ ᱜᱮᱭᱟ ᱵᱮᱴᱟ, ᱤᱱᱟᱹ ᱦᱤᱞᱳᱜ ᱩᱱᱤ ᱠᱩᱲᱤ ᱟᱢ ᱦᱚᱥᱯᱤᱴᱟᱞ ᱛᱮ ᱤᱫᱤ ᱠᱟᱱᱟ, ᱥᱤᱧ ᱧᱤᱫᱟᱹ ᱥᱮᱵᱟ ᱡᱚᱛᱚᱱ ᱟᱠᱟᱫ ᱢᱮᱭᱟ, ᱚᱱᱟ ᱦᱤᱥᱟᱹᱵ ᱛᱮ ᱠᱤᱪᱷᱩ ᱜᱟᱱ ᱴᱟᱠᱟ ᱵᱚᱱ ᱮᱢᱟᱭᱟ᱾ ᱭᱳ! ᱵᱮᱴᱟ᱾ ᱢᱟᱹᱱᱢᱤ ᱦᱚᱯᱚᱱᱟᱜ ᱡᱤᱣᱤ ᱫᱚ ᱛᱤᱥ ᱦᱚᱸ ᱴᱟᱠᱟ ᱯᱩᱭᱥᱟᱹ ᱛᱮᱫᱚ ᱵᱟᱠᱚ ᱛᱩᱞᱟᱹ ᱢᱟᱯᱞᱟᱭᱟ᱾ ᱟᱫᱚ ᱪᱮᱫ? ᱵᱟᱯᱞᱟ ᱫᱚᱠᱚ ᱛᱩᱞᱟᱹ ᱢᱟᱯᱞᱟᱭᱟ᱾ ᱟᱢᱟᱜ ᱠᱟᱛᱷᱟ ᱠᱚᱨᱮ ᱴᱷᱤᱠᱟᱹ ᱫᱟᱲᱮᱭᱟᱜ ᱠᱟᱱᱟ, ᱩᱱᱤ ᱠᱩᱲᱤ ᱪᱮᱛᱟᱱ ᱨᱮ ᱟᱢᱟᱜ ᱜᱚᱨᱚᱡᱽ ᱜᱮ ᱦᱚᱲ ᱠᱟᱱᱟ᱾ ᱛᱚᱵᱮ ᱱᱤᱭᱟᱹ ᱠᱟᱛᱷᱟ ᱩᱭᱦᱟᱹᱨ ᱫᱚᱦᱚᱭᱟ ᱵᱮᱴᱟ, ᱩᱱᱤ ᱠᱩᱲᱤ ᱵᱟᱯᱞᱟ ᱠᱷᱟᱱ ᱫᱚ ᱩᱱᱤ ᱠᱩᱲᱤ ᱜᱤᱧ ᱵᱟᱯᱞᱟᱜᱼᱟ᱾ ᱟᱨ ᱵᱟᱝᱠᱷᱟᱱ ᱱᱚᱣᱟ ᱡᱚᱱᱚᱢ ᱨᱮ ᱚᱠᱚᱭ ᱠᱩᱲᱤ ᱥᱟᱶ ᱦᱚᱸ ᱵᱟᱹᱧ ᱵᱟᱯᱞᱟᱜᱼᱟ᱾ ᱵᱮᱴᱟ! ᱩᱱᱤ ᱠᱩᱲᱤ ᱤᱧ ᱞᱟᱹᱜᱤᱫ ᱡᱟᱦᱟᱸᱭ ᱠᱟᱹᱢᱤ ᱟᱠᱟᱫ, ᱱᱚᱣᱟ ᱡᱚᱱᱚᱢ ᱨᱮᱫᱚ ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ, ᱛᱤᱥ ᱦᱚᱸ ᱵᱟᱹᱧ ᱦᱟᱞᱟ ᱨᱩᱣᱟᱹᱲ ᱫᱟᱲᱮᱭᱟᱜᱼᱟ᱾ ᱵᱟᱵᱟ ᱠᱟᱛᱷᱟᱧ ᱵᱩᱡᱷᱟᱹᱣ ᱫᱟᱲᱮᱭᱟᱜ ᱠᱟᱱᱟ ᱵᱮᱴᱟ᱾ ᱟᱨᱮ ᱵᱷᱟᱹᱜᱤ ᱥᱟᱺᱦᱤᱡ ᱴᱷᱤᱠᱟᱹ ᱫᱟᱲᱮᱭᱟᱜ ᱠᱟᱱᱟ, ᱩᱱᱤ ᱠᱩᱲᱤ ᱟᱢ ᱞᱟᱹᱜᱤᱫ ᱟᱹᱰᱤ ᱢᱟᱨᱟᱝ ᱠᱟᱹᱢᱤ ᱟᱠᱟᱫ᱾ ᱢᱮᱱᱠᱷᱟᱱ ᱚᱱᱟ ᱫᱚ ᱜᱚᱲᱚ ᱥᱚᱯᱚᱦᱚᱫ ᱠᱟᱛᱷᱟ ᱠᱟᱱᱟ, ᱟᱨ ᱚᱱᱟ ᱜᱚᱲᱚ ᱥᱚᱯᱚᱦᱚᱫ ᱫᱚ ᱢᱟᱹᱱᱢᱤ ᱦᱚᱯᱚᱱᱟᱜ ᱫᱷᱚᱨᱚᱢ ᱠᱟᱱᱟ ᱵᱮᱴᱟ᱾ ᱚᱱᱟᱛᱮ ᱚᱱᱟ ᱠᱟᱛᱷᱟ ᱵᱟᱝ ᱨᱚᱲ ᱠᱟᱛᱮ ᱟᱞᱮ ᱡᱚᱛᱚ ᱦᱚᱲᱟᱜ ᱟᱥᱟ, ᱨᱩᱯᱟᱞᱤ ᱱᱚᱣᱟ ᱚᱲᱟᱜ ᱛᱮ ᱵᱟᱹᱦᱩ ᱠᱤᱢᱤᱱ ᱨᱩᱯ ᱛᱮ ᱵᱚᱞᱚᱱᱟ᱾ ᱟᱯᱮᱭᱟᱜ ᱟᱥᱟ ᱠᱩᱠᱢᱩ ᱯᱩᱨᱟᱹ ᱞᱟᱹᱜᱤᱫ ᱛᱮ ᱤᱧᱟᱜ ᱟᱥᱟ ᱠᱩᱠᱢᱩ ᱫᱚ ᱛᱤᱥ ᱦᱚᱸ ᱵᱟᱹᱧ ᱨᱟᱹᱯᱩᱫ ᱦᱚᱪᱚᱣᱟᱜᱼᱟ ᱵᱟᱵᱟ, ᱛᱤᱥ ᱦᱚᱸ ᱵᱟᱹᱧ ᱨᱟᱹᱯᱩᱫ ᱦᱚᱪᱚᱣᱟᱜᱼᱟ᱾ ᱵᱮᱴᱟ! ᱦᱳᱭ ᱵᱟᱵᱟ, ᱤᱧᱟᱜ ᱟᱥᱟ ᱠᱩᱠᱢᱩ ᱫᱚ ᱛᱤᱥ ᱦᱚᱸ ᱵᱟᱭ ᱨᱟᱹᱯᱩᱫᱚᱜᱼᱟ, ᱛᱤᱥ ᱦᱚᱸ ᱵᱟᱭ ᱨᱟᱹᱯᱩᱫᱚᱜᱼᱟ᱾ ᱮᱠᱫᱚᱢ ᱛᱷᱤᱨ ᱠᱚᱜ ᱢᱮ, ᱢᱮᱛᱟ ᱠᱟᱱᱟ᱾ ᱮᱠᱫᱚᱢ ᱛᱷᱤᱨ ᱠᱚᱜ ᱢᱮ᱾ ᱟᱹᱞᱤᱧᱟᱜ ᱱᱟᱥᱮᱱᱟᱜ ᱠᱟᱛᱷᱟ ᱡᱟᱹᱯᱩᱫ ᱵᱤᱱ᱾ ᱟᱯᱮ ᱡᱚᱛᱚ ᱦᱚᱲᱟᱜ ᱠᱟᱛᱷᱟ ᱱᱚᱝᱠᱟ ᱯᱮ ᱡᱟᱹᱯᱩᱫ ᱮᱫᱟ, ᱢᱮᱱᱠᱷᱟᱱ ᱛᱩᱞᱟᱹ ᱯᱟᱞᱮ ᱞᱮᱠᱟ ᱦᱚᱲ ᱦᱩᱨᱩ ᱠᱚᱣᱟ ᱚᱠᱟ ᱠᱷᱚᱱᱟᱜ ᱢᱟᱥᱮ? ᱤᱱᱟᱹ ᱠᱷᱟᱱ ᱟᱢ ᱜᱮ ᱞᱟᱹᱭ ᱢᱮ, ᱤᱧ ᱫᱚ ᱪᱮᱫ ᱵᱟᱹᱧ ᱢᱮᱱ ᱠᱮᱭᱟ? ᱚ ᱦᱚᱸ ᱫᱟᱹᱭ᱾ ᱤᱭᱟ, ᱟᱯᱮ ᱡᱚᱛᱚ ᱦᱚᱲ ᱡᱩᱫᱤ ᱱᱚᱝᱠᱟ ᱡᱚᱛᱚ ᱦᱚᱲᱟᱜ ᱠᱟᱛᱷᱟ ᱯᱮ ᱡᱟᱹᱯᱩᱫᱟ, ᱤᱱᱟᱹ ᱠᱷᱟᱱ ᱛᱩᱞᱟᱹ ᱯᱟᱞᱮ ᱞᱮᱠᱟ ᱦᱚᱲ ᱦᱩᱨᱩ ᱠᱚᱣᱟ ᱚᱠᱟ ᱠᱷᱚᱱᱟᱜ ᱢᱟᱥᱮ? ᱤᱭᱟᱹ, ᱵᱟᱯᱞᱟ ᱢᱟ ᱦᱚᱲ ᱡᱟᱭ ᱵᱟᱯᱞᱟ᱾ ᱚᱱᱟ ᱛᱤᱧᱟ ᱢᱮᱱ, ᱦᱚᱲ ᱡᱟᱦᱟᱸ ᱠᱟᱛᱷᱟ ᱱᱟᱥᱮᱱᱟᱜ ᱵᱚᱱ ᱟᱸᱡᱚᱢ ᱞᱮᱠᱷᱟᱱ ᱟᱹᱰᱤ ᱛᱮᱫ ᱜᱮ ᱱᱟᱯᱟᱭ ᱠᱚᱜᱼᱟ᱾ ᱠᱷᱚᱵᱚᱨᱫᱟᱨ! ᱟᱯᱮ ᱡᱟᱦᱟᱸ ᱛᱤᱱᱟᱹᱜ ᱯᱮ ᱨᱤᱠᱟᱹᱭ ᱨᱮᱦᱚᱸ, ᱩᱱᱤ ᱠᱩᱲᱤ ᱱᱚᱣᱟ ᱨᱮ ᱵᱟᱹᱦᱩ ᱠᱩᱲᱤ ᱨᱩᱯ ᱛᱮᱫᱚ ᱛᱤᱥ ᱦᱚᱸ ᱵᱟᱹᱧ ᱵᱟᱯᱞᱟ ᱦᱚᱪᱚᱭᱟ, ᱛᱤᱥ ᱦᱚᱸ ᱵᱟᱝᱟ᱾ ᱛᱚᱵᱮ ᱟᱢ ᱦᱚᱸ ᱡᱚᱛᱚ ᱦᱤᱲᱤᱧ ᱨᱮᱭᱟᱜ ᱠᱟᱛᱷᱟ᱾ ᱵᱮᱴᱟ᱾ ᱵᱟᱯᱞᱟ ᱠᱷᱟᱱ ᱫᱚ ᱩᱱᱤ ᱠᱩᱲᱤ ᱜᱤᱧ ᱵᱟᱯᱞᱟᱜᱼᱟ, ᱟᱨ ᱵᱟᱠᱷᱟᱱ ᱱᱚᱣᱟ ᱡᱚᱱᱚᱢ ᱨᱮ ᱚᱠᱚᱭ ᱠᱩᱲᱤ ᱥᱟᱶ ᱵᱟᱹᱧ ᱵᱟᱯᱞᱟᱜᱼᱟ᱾ ᱵᱮᱴᱟ᱾ ᱤᱧᱟᱹᱜ ᱡᱤᱣᱤ ᱛᱤ ᱪᱟᱞᱟᱣ ᱜᱚᱫᱚᱜ ᱨᱮᱦᱚᱸ, ᱵᱟᱝ ᱠᱟᱬᱟ ᱫᱟᱜ ᱞᱮᱠᱟ ᱢᱟᱭᱟᱢ ᱞᱤᱸᱜᱤ ᱜᱚᱫᱚᱜ ᱨᱮᱦᱚᱸ, ᱵᱮᱴᱟ᱾ ᱩᱱᱤ ᱠᱩᱲᱤ ᱪᱷᱟᱲᱟ ᱮᱴᱟᱜ ᱠᱩᱲᱤ ᱜᱮ ᱵᱟᱹᱧ ᱵᱟᱯᱞᱟᱜᱼᱟ᱾ ᱵᱮᱴᱟ! ᱵᱷᱟᱵᱤ ᱯᱮ, ᱤᱱᱟᱹ ᱦᱤᱞᱳᱜ ᱚᱱᱟ ᱮᱠᱥᱤᱰᱮᱱᱴ ᱛᱮ ᱱᱩᱭ ᱟᱹᱵᱤᱱᱤᱡ ᱦᱚᱯᱚᱱ ᱫᱚᱭ ᱜᱚᱡ ᱟᱠᱟᱱᱟ ᱢᱮᱱᱛᱮ᱾ ᱮ ᱵᱚᱭᱦᱟ! ᱟᱨᱮ ᱱᱟᱥᱮᱱᱟᱜ ᱠᱟᱛᱷᱟ ᱫᱚ ᱞᱟᱹᱭ ᱢᱮ᱾ ᱮ ᱵᱚᱭᱦᱟ! ᱮ ᱵᱚᱭᱦᱟ! ᱵᱟᱝ! ᱦᱮ ᱪᱟᱸᱫᱚ ᱵᱚᱸᱜᱟ, ᱟᱞᱮ ᱱᱚᱣᱟ ᱫᱚ ᱪᱮᱫ ᱮᱢ ᱧᱮᱞ ᱦᱚᱪᱚᱧ ᱠᱟᱱᱟ? ᱱᱚᱣᱟ ᱦᱮᱥᱮᱡ ᱥᱮᱠᱮᱡ ᱥᱚᱨᱮᱱ ᱜᱷᱟᱨᱚᱸᱡᱽ ᱨᱮ ᱛᱤᱱᱟᱹᱜ ᱛᱤᱱᱟᱹᱜ ᱠᱩᱥᱤ ᱨᱟᱹᱥᱠᱟᱹ ᱞᱮ ᱛᱟᱦᱮᱸ ᱠᱟᱱᱟ, ᱢᱮᱱᱠᱷᱟᱱ ᱚᱠᱟ ᱥᱮᱫ ᱠᱷᱚᱱ ᱪᱚ ᱦᱚᱭ ᱵᱟᱹᱨᱰᱩ ᱦᱤᱡᱩᱜ ᱠᱟᱱᱟ᱾ ᱚᱱᱟ ᱦᱚᱭ ᱵᱟᱹᱨᱰᱩ ᱛᱮᱜᱮ ᱵᱟᱹᱭ ᱵᱟᱹᱭ ᱛᱮ ᱵᱚᱫᱚᱱ ᱠᱷᱩᱱᱴᱤ ᱨᱟᱹᱯᱩᱫ ᱮᱛᱚᱦᱚᱵᱚᱜ ᱠᱟᱱᱟ᱾ ᱦᱮᱭᱟ, ᱮ ᱛᱤᱧᱟ᱾ ᱤᱭᱟᱹ, ᱱᱚᱣᱟ ᱢᱟ ᱱᱚᱣᱟ ᱚᱲᱟᱜ ᱨᱮᱜᱮ ᱟᱹᱰᱤ ᱢᱟᱨᱟᱝ ᱮᱴᱠᱮᱴᱚᱬᱮ ᱛᱤᱸᱜᱩᱭᱮᱱ ᱫᱚᱭᱟ᱾ ᱦᱟᱭ, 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 ᱦᱟᱭ᱾ ᱮ ᱫᱟᱹᱭ, ᱟᱢ ᱡᱩᱫᱤ ᱱᱟᱥᱮᱱᱟᱜ ᱵᱩᱡᱷᱟᱹᱣ ᱠᱟᱛᱮ ᱵᱟᱭ ᱜᱟᱱ ᱠᱚᱜᱼᱟ, ᱢᱤᱫᱴᱟᱝ ᱥᱩᱢᱩᱝ ᱵᱷᱚᱸᱡᱟ ᱫᱚ, ᱵᱷᱚᱸᱡᱟ ᱦᱚᱸ ᱠᱩᱥᱤ ᱨᱟᱹᱥᱠᱟᱹ ᱨᱮᱜᱮ ᱟᱵᱚ ᱦᱚᱸᱵᱚᱱ ᱠᱩᱥᱤᱭᱟᱜᱼᱟ᱾ ᱵᱷᱚᱸᱡᱟ ᱥᱟᱨᱟ ᱡᱚᱥᱚᱜ ᱨᱮ ᱛᱟᱦᱮᱸ ᱞᱟᱹᱜᱤᱫ ᱛᱮ ᱠᱷᱟᱱ ᱟᱡᱟᱜ ᱠᱟᱛᱷᱟ ᱢᱟᱱᱟᱣ ᱵᱟᱛᱟᱣ ᱛᱮᱜᱮ ᱦᱩᱭᱩᱜᱼᱟ᱾ ᱩᱭᱦᱟᱹᱨ ᱫᱚᱦᱚᱭᱟᱢ, ᱤᱧ ᱫᱚ ᱚᱠᱚᱭᱟᱜ ᱠᱟᱛᱷᱟ ᱵᱟᱹᱧ ᱢᱟᱱᱟᱣ ᱵᱟᱛᱟᱣ ᱫᱟᱲᱮᱭᱟᱜᱼᱟ᱾ ᱱᱚᱣᱟ ᱫᱚ ᱤᱧᱟᱹᱜ ᱚᱲᱟᱜ ᱠᱟᱱᱟ᱾ ᱱᱚᱣᱟ ᱚᱲᱟᱜ ᱨᱮᱫᱚ ᱤᱧᱟᱹᱜ ᱟᱹᱭᱫᱟᱹᱨᱤ ᱜᱮ ᱪᱟᱹᱞᱩᱜᱼᱟ᱾ ᱡᱟᱦᱟᱸᱭ ᱤᱧᱟᱹᱜ ᱠᱟᱛᱷᱟ ᱵᱟᱭ ᱢᱟᱱᱟᱣ ᱵᱟᱛᱟᱣᱟ, ᱩᱱᱤ ᱞᱟᱹᱜᱤᱫ ᱱᱚᱣᱟ ᱚᱲᱟᱜ ᱨᱮ ᱴᱷᱟᱶ ᱜᱮ ᱵᱟᱹᱱᱩᱜᱼᱟ᱾ ᱛᱚᱵᱮ ᱥᱮ ᱪᱟᱞᱟᱣ ᱵᱟᱹᱵᱩ ᱟᱨ ᱚᱲᱟᱜ ᱨᱮ ᱦᱚᱠ ᱵᱟᱹᱱᱩᱜ ᱛᱟᱭᱟ᱾ ᱩᱱᱤ ᱡᱩᱫᱤ ᱤᱧᱟᱹᱜ ᱠᱟᱛᱷᱟ ᱵᱟᱭ ᱢᱟᱱᱟᱣ ᱵᱟᱛᱟᱣᱟ, ᱮᱱᱠᱷᱟᱱ ᱩᱱᱤ ᱞᱟᱹᱜᱤᱫ ᱦᱚᱸ ᱱᱚᱣᱟ ᱚᱲᱟᱜ ᱨᱮ ᱴᱷᱟᱶ ᱫᱚ ᱵᱟᱹᱱᱩᱜ ᱟᱹᱱᱤᱡ᱾ ᱱᱚᱣᱟ ᱚᱲᱟᱜ ᱨᱮ ᱨᱩᱯᱟᱹᱞᱤ ᱞᱩᱠᱷᱤ ᱨᱟᱱᱤ ᱨᱩᱯ ᱛᱮ ᱡᱩᱫᱤ ᱦᱤᱡᱩᱜᱼᱟᱭ ᱟᱨ ᱤᱧᱟᱹᱜ ᱠᱟᱛᱷᱟ ᱵᱟᱭ ᱢᱟᱱᱟᱣ ᱵᱟᱛᱟᱣᱟ, ᱤᱱᱟᱹᱠᱷᱟᱱ ᱱᱚᱣᱟ ᱚᱲᱟᱜ ᱨᱮ ᱥᱮᱸᱜᱮᱞ ᱤᱧ ᱥᱮᱸᱜᱮᱞ, ᱥᱮᱸᱜᱮᱞ! ᱦᱟᱭ ᱥᱤᱢᱟ! ᱡᱚᱛᱚ ᱦᱚᱲ ᱟᱢᱟᱜ ᱠᱟᱛᱷᱟ ᱛᱮ ᱵᱟᱠᱚ ᱫᱩᱲᱩᱵ ᱛᱤᱸᱜᱩᱱᱟ᱾ ᱟᱨᱮ ᱴᱷᱤᱠᱟᱹ ᱫᱚᱦᱚᱭᱟ, ᱱᱚᱣᱟ ᱚᱲᱟᱜ ᱨᱤᱱ ᱵᱩᱨᱩ ᱵᱤᱴᱤ ᱤᱧ ᱠᱟᱹᱱᱟᱹᱧ᱾ ᱟᱨᱮ ᱤᱧ ᱦᱚᱸᱛᱚ ᱨᱤᱢᱤᱞᱟᱜ ᱠᱟᱛᱷᱟ ᱨᱮ ᱨᱮᱵᱮᱱ ᱵᱟᱹᱪᱩᱜ ᱤᱧᱟ᱾ ᱮᱱᱛᱮ ᱦᱚᱸ ᱦᱚᱯᱚᱱᱟᱜ ᱫᱟᱭᱟ ᱫᱩᱞᱟᱹᱲ ᱧᱮᱞᱛᱮ ᱟᱢ ᱱᱤᱭᱟᱹ ᱠᱟᱛᱷᱟ ᱨᱮᱢ ᱨᱮᱵᱮᱱ ᱜᱚᱫᱚᱜ ᱠᱟᱱᱟ᱾ ᱨᱮᱵᱮᱱᱟᱹᱧ? ᱡᱚᱠᱷᱚᱱ ᱜᱩᱡᱩᱜ ᱫᱷᱟᱹᱵᱤᱡ ᱠᱟᱛᱷᱟ ᱪᱟᱞᱟᱜ ᱠᱟᱱᱟ, ᱛᱚᱵᱮ ᱥᱮ ᱦᱚᱯᱚᱱ ᱛᱤ ᱫᱚ ᱵᱤᱥ ᱥᱟᱵ ᱠᱟᱛᱮ ᱡᱚᱢᱮᱭᱟ᱾ ᱦᱚᱯᱚᱱ ᱛᱟᱢ ᱫᱚ ᱵᱟᱧᱪᱟᱣ ᱠᱟᱛᱮ ᱫᱚᱦᱚ ᱠᱟᱭ ᱢᱮ᱾ ᱡᱟᱦᱟᱸ ᱛᱤᱥ ᱛᱩᱯᱩᱱ ᱱᱟᱹᱭ ᱜᱷᱟᱴ ᱦᱟᱹᱵᱤᱡ ᱮ ᱥᱮᱴᱮᱨ ᱢᱮ᱾ ᱫᱟᱹᱭ! ᱱᱟᱥᱮᱱᱟᱜ ᱛᱷᱤᱨ ᱠᱚᱫᱚ ᱵᱤᱱ ᱢᱮᱛᱟᱢ ᱠᱟᱱᱟ᱾ ᱱᱟᱥᱮᱱᱟᱜ ᱛᱷᱤᱨᱚᱜ ᱢᱮᱥᱮ᱾ ᱪᱮᱫᱟᱜ ᱤᱧ ᱛᱷᱤᱨᱚᱜ? ᱵᱟᱵᱟ, ᱪᱮᱫ ᱠᱷᱟᱹᱛᱤᱨ ᱤᱧ ᱛᱷᱤᱨᱚᱜ? ᱡᱟᱦᱟᱸᱭ ᱤᱧᱟᱹᱜ ᱠᱟᱛᱷᱟ ᱵᱟᱭ ᱢᱟᱱᱟᱣ ᱵᱟᱛᱟᱣ, ᱩᱱᱤ ᱫᱚ ᱦᱚᱯᱚᱱᱮ ᱦᱩᱭᱮᱱ ᱟᱨ ᱵᱟᱝ ᱡᱟᱦᱟᱸᱭ ᱦᱩᱭᱮᱱ, ᱟᱭᱟᱜ ᱛᱟᱲᱟᱢ ᱦᱚᱨᱮ ᱡᱟᱸᱜᱮ ᱫᱟᱨᱟᱢ ᱤᱧ ᱛᱤᱸᱜᱩᱱᱟ᱾ ᱡᱩᱫᱤ ᱤᱧᱟᱹᱜ ᱠᱟᱛᱷᱟ ᱵᱟᱢ ᱢᱟᱱᱟᱣ ᱵᱟᱛᱟᱣ ᱠᱟᱛᱮ ᱨᱤᱢᱤᱞ ᱵᱮᱴᱟ ᱱᱩᱠᱨᱤ ᱵᱟᱯᱞᱟ ᱠᱟᱛᱮ ᱟᱹᱜᱩᱭᱟᱭ, ᱤᱱᱟᱹᱠᱷᱟᱱ ᱨᱤᱢᱤᱞ ᱵᱮᱴᱟ ᱞᱟᱹᱜᱤᱫ ᱦᱚᱸ ᱱᱚᱣᱟ ᱚᱲᱟᱜ ᱨᱮᱱᱟᱜ ᱠᱤᱥᱤ ᱯᱤᱥᱤ ᱫᱚ ᱩᱱᱤ ᱞᱟᱹᱜᱤᱫ ᱵᱟᱝ ᱥᱟᱹᱨᱤ᱾ ᱛᱮᱦᱮᱧ ᱮᱭᱟ, ᱱᱚᱣᱟ ᱢᱟ ᱱᱤᱛᱚᱜ ᱱᱚᱣᱟ ᱚᱲᱟᱜ ᱨᱮ ᱟᱹᱰᱤ ᱢᱟᱨᱟᱝ ᱮᱴᱠᱮᱴᱚᱬᱮ ᱛᱤᱸᱜᱩᱭᱮᱱ ᱫᱚ ᱭᱟ᱾ ᱟᱸᱡᱚᱢ ᱢᱮ᱾ ᱦᱮᱸ? ᱪᱮᱫ ᱮᱴᱠᱮᱴᱚᱬᱮ ᱦᱚᱸ ᱵᱟᱝ ᱛᱤᱸᱜᱩ ᱟᱠᱟᱱᱟ᱾ ᱢᱟᱱᱮ? ᱭᱟ, ᱱᱤᱛᱚᱜ ᱫᱚ ᱤᱧ ᱛᱮ ᱛᱤᱧ ᱵᱤᱪᱟᱹᱨᱟ᱾ ᱫᱟᱲᱮᱭᱟᱜᱼᱟ? ᱱᱤᱦᱟᱹᱛᱮᱢ ᱫᱟᱲᱮᱭᱟᱜᱼᱟ᱾ ᱡᱚᱠᱷᱚᱱ ᱜᱮ ᱱᱚᱣᱟ ᱚᱲᱟᱜ ᱨᱤᱱᱤᱡ ᱢᱩᱨᱩᱵᱤ ᱠᱟᱱᱟᱢ, ᱟᱢ ᱡᱟᱦᱟᱸ ᱞᱮᱠᱟᱢ ᱢᱮᱱᱟ, ᱚᱱᱠᱟ ᱜᱮ ᱦᱩᱭᱩᱜᱼᱟ᱾ ᱟᱢᱟᱜ ᱠᱟᱛᱷᱟ ᱢᱟᱱᱟᱣ ᱵᱟᱛᱟᱣ ᱠᱟᱛᱮ ᱱᱚᱣᱟ ᱚᱲᱟᱜ ᱦᱚᱲ ᱠᱚ ᱫᱩᱲᱩᱵ ᱛᱤᱸᱜᱩ ᱫᱟᱲᱮᱭᱟᱜᱼᱟ᱾ ᱟᱨ ᱟᱸᱡᱚᱢ ᱢᱮ᱾ ᱮᱢᱮᱞ ᱡᱟᱦᱟᱸᱭ ᱠᱩᱲᱤ ᱠᱩᱥᱤ ᱢᱮᱱ ᱠᱟᱣᱫᱮᱭᱟ, ᱩᱱᱤ ᱥᱟᱞᱟᱜ ᱜᱮ ᱟᱡᱟᱜ ᱵᱟᱯᱞᱟ ᱦᱩᱭᱩᱜᱼᱟ᱾ ᱠᱩᱲᱤ ᱨᱮᱱ ᱟᱭᱳ ᱵᱟᱵᱟ ᱴᱷᱮᱱ ᱠᱷᱚᱵᱚᱨ ᱥᱮᱴᱮᱨ ᱢᱮ᱾ ᱦᱚᱯᱚᱱ ᱮᱨᱟ ᱛᱟᱠᱚ ᱯᱟᱦᱟᱜᱟᱲ ᱢᱟᱹᱡᱷᱤ ᱚᱲᱟᱜ ᱨᱮ ᱵᱟᱹᱦᱩ ᱠᱤᱢᱤᱱ ᱠᱚ ᱨᱮᱵᱮᱱᱟ ᱥᱮ ᱵᱟᱝᱟ? ᱴᱷᱤᱠ ᱜᱮᱭᱟ, ᱡᱚᱠᱷᱚᱱᱮᱢ ᱢᱮᱱᱮ ᱪᱟᱞᱟᱣ ᱠᱟᱛᱮᱧ ᱠᱩᱞᱤ ᱵᱩᱡᱷᱟᱹᱣ ᱠᱚᱣᱟ᱾ ᱢᱚᱴᱷᱮ ᱢᱚᱴᱷᱮ ᱱᱚᱣᱟ ᱠᱟᱛᱷᱟ ᱟᱞᱚᱢ ᱦᱤᱲᱤᱧᱟ᱾ ᱢᱚᱴᱷᱮ ᱵᱟᱝ᱾ ᱜᱟᱯᱟ ᱜᱮ ᱥᱮᱱ ᱠᱟᱛᱮ, ᱦᱮᱸ, ᱠᱟᱛᱷᱟ ᱜᱚᱴᱟ ᱠᱟᱛᱮᱢ ᱦᱤᱡᱩᱜᱼᱟ᱾ ᱦᱮᱸ, ᱴᱷᱤᱠ᱾ ᱢᱟ ᱤᱧ ᱦᱤᱡᱩᱜ ᱠᱟᱱᱟ᱾ ᱦᱮᱸ, ᱴᱷᱤᱠ᱾ ᱱᱚᱣᱟ ᱠᱟᱛᱷᱟ ᱢᱚᱴᱷᱮ ᱟᱞᱚᱢ ᱦᱤᱲᱤᱧᱟ᱾ ᱵᱟᱹᱧ ᱦᱤᱲᱤᱧᱟ᱾ ᱢᱟ ᱪᱟᱯᱩᱭ ᱢᱮ᱾ ᱚᱠᱚᱭᱮᱢ ᱪᱟᱯᱩ ᱫᱟᱲᱮᱭᱟᱜ ᱠᱟᱱᱟ, ᱪᱟᱯᱩᱭ ᱢᱮ᱾ ᱥᱟᱞᱟ, ᱫᱟᱹᱭᱟᱜ ᱪᱟᱯᱩᱭ ᱛᱮᱠᱷᱟᱱ ᱛᱮᱧᱟᱝ ᱮ ᱠᱷᱮᱪᱲᱟᱜ ᱠᱟᱱᱟ᱾ ᱟᱨ ᱛᱮᱧᱟᱝ ᱮ ᱪᱟᱯᱩᱭ ᱛᱮᱠᱷᱟᱱ ᱢᱟ ᱫᱟᱹᱭ ᱠᱷᱮᱪᱲᱟᱜ ᱠᱟᱱᱟ᱾ ᱢᱟᱥᱮ ᱪᱟᱯᱩᱭ ᱢᱮ, ᱚᱠᱚᱭᱮᱢ ᱪᱟᱯᱩ ᱫᱟᱲᱮᱭᱟᱜ ᱠᱟᱱᱟ, ᱪᱟᱯᱩᱭ ᱢᱮ᱾ ᱟᱨᱦᱚᱸ ᱛᱮᱧᱟᱝ ᱴᱷᱮᱱ ᱢᱮᱱ ᱦᱚᱴᱚ ᱠᱟᱫᱟ, ᱱᱚᱣᱟ ᱵᱟᱯᱞᱟ ᱥᱟᱹᱜᱩᱱ ᱠᱟᱛᱮᱢ ᱦᱤᱡᱩᱜᱼᱟ᱾ ᱤᱭᱟᱹ ᱵᱟᱯᱞᱟ ᱢᱟᱭ ᱥᱟᱹᱜᱩᱱᱟ ᱥᱟᱹᱨᱤ, ᱢᱮᱱᱠᱷᱟᱱ ᱱᱚᱣᱟ ᱵᱟᱯᱞᱟ ᱨᱮ ᱫᱟᱹᱭ ᱢᱟ ᱨᱮᱵᱮᱱ ᱵᱟᱹᱱᱩᱭᱟ᱾ ᱢᱮᱱᱠᱷᱟᱱ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱵᱟᱝ, ᱟᱢᱟᱨ ᱠᱤ ᱡᱟᱪᱷᱮ ᱜᱳ? ᱞᱚᱭᱮᱱ ᱵᱟᱝ ᱛᱷᱚᱭᱮᱱ, ᱤᱧᱟᱹᱜ ᱪᱩᱞᱦᱟᱹ ᱩᱡᱩᱞ ᱵᱟᱲᱮ ᱟᱞᱚ ᱛᱤᱧ ᱠᱚ ᱪᱟᱯᱩᱭ ᱢᱟ᱾ ᱫᱟᱹᱭᱟᱜ ᱠᱟᱛᱷᱟ ᱦᱚᱸᱧ ᱟᱸᱡᱚᱢᱟ, ᱛᱮᱧᱟᱝᱟᱜ ᱠᱟᱛᱷᱟ ᱦᱚᱸᱧ ᱟᱸᱡᱚᱢᱟ᱾ ᱵᱟᱱᱟ ᱦᱚᱲᱟᱜ ᱠᱟᱛᱷᱟ ᱟᱸᱡᱚᱢ ᱠᱟᱛᱮ ᱵᱟᱯᱞᱟ ᱠᱟᱛᱷᱟᱧ ᱪᱟᱯᱩᱭᱟ᱾ ᱟᱨᱮ ᱵᱟᱝ! ᱤᱧ ᱫᱚ ᱢᱤᱫ ᱫᱤᱱ ᱠᱟᱛᱷᱟ ᱵᱟᱹᱧ ᱟᱸᱡᱚᱢᱟ᱾ ᱟᱢ ᱪᱮᱫ ᱮᱢ ᱵᱷᱟᱵᱤ ᱠᱮᱭᱟ? ᱟᱢ ᱡᱟᱦᱟᱸ ᱢᱮᱱᱟ ᱟᱢᱟᱜ ᱠᱟᱛᱷᱟ ᱡᱚᱛᱚ ᱞᱮ ᱨᱮᱵᱮᱱ ᱫᱚ᱾ ᱫᱟᱫᱟ, ᱤᱧᱟᱹᱜ ᱠᱟᱛᱷᱟ ᱵᱩᱡᱷᱟᱹᱣ ᱞᱟᱹᱜᱤᱫ ᱜᱮ ᱤᱧ ᱫᱚ ᱠᱷᱟᱹᱞᱤ ᱪᱟᱹᱠᱨᱤ ᱠᱟᱛᱷᱟ ᱥᱩᱢᱩᱝ ᱤᱧ ᱢᱮᱛᱟᱢ ᱠᱟᱱᱟ᱾ ᱢᱟᱲᱟᱝ ᱠᱷᱚᱱᱤᱧ ᱞᱟᱹᱭ ᱠᱟᱜ ᱢᱮᱥᱮ, ᱟᱨ ᱱᱤᱛ ᱦᱚᱸᱧ ᱢᱮᱛᱟᱢ ᱠᱟᱱᱟ, ᱡᱟᱦᱟᱸ ᱛᱤᱱ ᱵᱷᱳᱨ ᱱᱚᱣᱟ ᱨᱮᱢ ᱛᱟᱦᱮᱱᱟ, ᱩᱱ ᱵᱷᱳᱨ ᱟᱢᱟᱜ ᱢᱚᱪᱟ ᱠᱷᱚᱱ ᱪᱟᱹᱠᱨᱤ ᱠᱟᱛᱷᱟ ᱜᱮᱞᱮ ᱟᱸᱡᱚᱢᱟ᱾ ᱫᱟᱫᱟ, ᱪᱮᱫ ᱠᱷᱟᱹᱛᱤᱨ ᱱᱚᱝᱠᱟ ᱫᱚᱢ ᱨᱟᱹᱜᱤᱜ ᱠᱟᱱᱟ? ᱟᱢᱟᱜ ᱯᱚᱞᱤᱴᱤᱥᱤᱭᱟᱱ ᱨᱮᱱ ᱟᱥᱟᱢᱤ ᱞᱮᱠᱟᱢ ᱮᱜᱮᱨᱤᱧ ᱠᱟᱱᱟ᱾ ᱟᱢ ᱴᱷᱮᱱ ᱟᱨ ᱤᱧᱟᱹᱜ ᱢᱤᱫᱴᱟᱝ ᱢᱩᱪᱟᱹᱫ ᱠᱟᱛᱷᱟ ᱟᱸᱡᱚᱢ ᱛᱟᱵᱚᱱ᱾ ᱟᱢᱟᱜ ᱡᱟᱦᱟᱸ ᱨᱮ ᱵᱤᱫᱟᱹᱭ ᱢᱮ, ᱤᱱᱟᱹ ᱛᱟᱭᱚᱢ ᱡᱟᱦᱟᱸᱢ ᱪᱟᱹᱠᱨᱤ ᱠᱮᱫ ᱟᱨ ᱵᱟᱢ ᱪᱟᱹᱠᱨᱤ ᱠᱮᱫ, ᱤᱧᱟᱹᱜ ᱡᱟᱭᱜᱟ ᱢᱮᱱᱟᱜ ᱛᱟᱵᱚᱱᱟ᱾ ᱚᱠᱟ ᱦᱚᱸ ᱤᱧᱟᱹᱜ ᱠᱟᱛᱷᱟ ᱵᱩᱡᱷᱟᱹᱣ ᱞᱟᱹᱜᱤᱫ ᱵᱟᱝ ᱯᱮ ᱨᱤᱠᱟᱹᱭᱟ᱾ ᱛᱮᱦᱮᱧ ᱠᱷᱚᱱ ᱤᱧ ᱦᱚᱸ ᱚᱠᱚᱭᱟᱜ ᱠᱟᱛᱷᱟ ᱜᱮ ᱵᱟᱹᱧ ᱟᱸᱡᱚᱢᱟ᱾ ᱮ ᱡᱷᱟᱨᱱᱟ, ᱡᱷᱟᱨᱱᱟ, ᱡᱷᱟᱨᱱᱟ᱾ Oh my God! ᱱᱚᱰᱮ ᱜᱮ ᱠᱷᱚᱱ, ᱱᱚᱰᱮ ᱜᱮ ᱠᱷᱚᱱ ᱤᱧᱟᱹᱜ ᱵᱚᱦᱚᱜ ᱜᱮ ᱠᱷᱟᱨᱟᱯ ᱪᱟᱵᱟ ᱠᱮᱫᱟ᱾ ᱡᱚᱦᱟᱨ ᱜᱮ ᱜᱚᱢᱠᱮ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱢᱟ, ᱵᱷᱤᱛᱤᱨ ᱥᱮᱫ ᱜᱮ ᱵᱚᱞᱚᱱ ᱢᱮ᱾ ᱦᱮᱸ᱾ ᱜᱚᱢᱠᱮ, ᱟᱹᱰᱤ ᱱᱟᱯᱟᱭ ᱚᱠᱛᱚ ᱞᱤᱧ ᱥᱮᱴᱮᱨ ᱟᱠᱟᱱᱟ ᱦᱳ᱾ ᱱᱟᱥᱮᱱᱟᱜ ᱡᱩᱫᱤ ᱞᱤᱧ ᱵᱤᱞᱚᱢ ᱠᱚᱜᱼᱟ, ᱤᱱᱟᱹ ᱠᱷᱟᱱ ᱟᱹᱵᱤᱱ ᱥᱟᱞᱟᱜ ᱧᱟᱯᱟᱢ ᱦᱚᱸ ᱵᱟᱝ ᱦᱩᱭ ᱠᱚᱜᱼᱟ, ᱥᱮ ᱨᱚᱯᱚᱲ ᱦᱚᱸ ᱦᱩᱱᱟᱹᱝ ᱵᱟᱝ ᱦᱩᱭ ᱠᱚᱜᱼᱟ᱾ ᱦᱳᱭ᱾ ᱦᱮᱸ᱾ ᱱᱚᱣᱟ ᱨᱤᱛᱤ ᱡᱟᱞᱟ ᱨᱮᱜᱮ ᱥᱟᱯᱲᱟᱣ ᱦᱩᱭ ᱠᱟᱱ ᱛᱟᱦᱮᱸᱱ᱾ ᱦᱮᱸ᱾ ᱢᱮᱱᱠᱷᱟᱱ ᱜᱚᱢᱠᱮ, ᱦᱮᱸ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ? ᱜᱚᱢᱠᱮ, ᱟᱹᱞᱤᱧ ᱫᱚ ᱪᱟᱹᱯᱩ ᱴᱩᱰᱩ᱾ ᱪᱟᱹᱯᱩ ᱴᱩᱰᱩ? ᱦᱳᱭ ᱜᱚᱢᱠᱮ᱾ ᱧᱮᱞ ᱞᱮᱠᱷᱟᱱ ᱫᱚ ᱚᱱᱠᱟ ᱫᱚ ᱟᱹᱞᱤᱧᱟᱜ ᱫᱚ ᱪᱮᱫ ᱩᱯᱨᱩᱢ ᱦᱚᱸ ᱵᱟᱹᱱᱩᱜᱼᱟ᱾ ᱵᱩᱡᱷᱟᱹᱣ? ᱠᱷᱟᱹᱞᱤ ᱛᱮᱦᱮᱧ ᱛᱮᱧᱟᱝ ᱚᱲᱟᱜ ᱨᱮ ᱛᱟᱦᱮᱸ ᱠᱟᱛᱮ ᱱᱤᱭᱟᱹ ᱟᱰᱮ ᱯᱟᱥᱮ ᱴᱚᱞᱟ ᱦᱚᱲ ᱠᱚ ᱪᱟᱹᱯᱩ ᱟᱠᱟᱫ ᱞᱤᱧᱟ᱾ ᱥᱟᱹᱨᱤ ᱢᱮᱱ ᱠᱟᱱ ᱜᱚᱢᱠᱮ? ᱦᱮᱸ? ᱟᱹᱵᱤᱱ ᱫᱚ ᱛᱮᱧᱟᱝ? ᱦᱳᱭ ᱜᱚᱢᱠᱮ᱾ ᱵᱟᱦᱟ ᱜᱟᱲ ᱢᱟᱹᱡᱷᱤ ᱨᱟᱭᱥᱮᱱ ᱢᱟᱨᱰᱤ᱾ ᱦᱮᱸ, ᱦᱮᱸ, ᱦᱮᱸ᱾ ᱩᱱᱠᱤᱱ ᱫᱚ ᱪᱤᱠᱟᱹ ᱠᱟᱱ ᱜᱮᱭᱟ? ᱜᱚᱢᱠᱮ᱾ ᱦᱮᱸ᱾ ᱤᱱᱟᱹ ᱦᱤᱞᱳᱜ ᱟᱹᱵᱤᱱᱤᱡ ᱢᱤᱥᱨᱟ ᱡᱟᱦᱟᱸᱭ ᱠᱚᱲᱟ ᱢᱮᱰᱤᱠᱟᱞ ᱤᱫᱤ ᱠᱟᱛᱮ ᱵᱟᱭ ᱨᱟᱱ ᱯᱷᱟᱨᱪᱟ ᱦᱚᱪᱚ ᱠᱮᱫᱮᱭᱟ᱾ ᱦᱮᱸ, ᱦᱮᱸ᱾ ᱩᱱᱤ ᱫᱚ ᱨᱟᱭᱥᱮᱱ ᱢᱟᱨᱰᱤ ᱦᱚᱯᱚᱱ ᱠᱟᱱᱟᱭ᱾ ᱟᱪᱪᱷᱟ, ᱟᱪᱪᱷᱟ᱾ ᱦᱮᱸ᱾ ᱟᱪᱪᱷᱟ ᱜᱚᱢᱠᱮ, ᱦᱮᱸ᱾ ᱦᱚᱯᱚᱱ ᱛᱟᱹᱠᱤᱱ ᱱᱟᱯᱟᱭ ᱜᱮᱭᱟ ᱛᱚ? ᱦᱮᱸ, ᱮᱠᱫᱚᱢ ᱱᱤᱛᱚᱜ ᱫᱚ ᱯᱩᱨᱟᱹᱯᱩᱨᱤ ᱠᱤᱱ ᱵᱷᱟᱞᱮ ᱜᱮᱭᱟ, ᱵᱩᱡᱷᱟᱹᱣ᱾ ᱮᱠᱫᱚᱢ ᱱᱤᱛᱚᱜ ᱫᱚ ᱯᱩᱨᱟᱹᱯᱩᱨᱤ ᱠᱤᱱ ᱯᱷᱟᱨᱪᱟ ᱩᱛᱟᱹᱨ ᱟᱠᱟᱱᱟ᱾ ᱜᱚᱢᱠᱮ᱾ ᱦᱮᱸ᱾ ᱪᱮᱫ ᱞᱟᱹᱠᱛᱤ ᱠᱚ ᱛᱟᱦᱮᱸ ᱠᱟᱱᱟ ᱪᱮ? ᱱᱟᱥᱮᱱᱟᱜ ᱞᱚᱜᱚᱱ ᱧᱚᱜᱚᱜ ᱠᱟᱱ ᱛᱟᱦᱮᱸᱫ᱾ ᱚᱦᱚ, ᱜᱚᱢᱠᱮ, ᱚᱱᱠᱟ ᱫᱚ ᱡᱟᱹᱥᱛᱤ ᱫᱚ ᱱᱟᱦᱟᱜ ᱪᱮᱫ ᱦᱚᱸ ᱵᱟᱹᱞᱤᱧ ᱵᱤᱞᱚᱢ ᱠᱮᱫᱟ ᱵᱩᱡᱷᱟᱹᱣ᱾ ᱟᱹᱰᱤ ᱟᱹᱞᱤᱧᱟᱜ ᱠᱷᱟᱴᱚ ᱢᱚᱪᱟ ᱛᱮᱜᱮ ᱱᱟᱦᱟᱜ ᱞᱤᱧ ᱞᱟᱹᱭ ᱥᱚᱫᱚᱨ ᱠᱮᱫᱟ᱾ ᱢᱮᱱᱠᱷᱟᱱ ᱜᱚᱢᱠᱮ, ᱱᱚᱝᱠᱟᱱ ᱜᱟᱞᱢᱟᱨᱟᱣ ᱨᱮᱫᱚ ᱵᱟᱵᱟ ᱦᱩᱱᱟᱹᱝ ᱮ ᱛᱟᱦᱮᱸ ᱠᱚᱜ ᱥᱮ, ᱟᱹᱰᱤ ᱛᱮᱫ ᱜᱮ ᱱᱟᱯᱟᱭ ᱠᱚᱜ ᱵᱩᱡᱷᱟᱹᱣᱮᱜᱼᱟ᱾ ᱦᱚᱯᱚᱱ ᱠᱚ ᱦᱟᱨᱟ ᱵᱩᱨᱩᱭ ᱛᱟᱭᱚᱢ, ᱚᱲᱟᱜ ᱨᱮ ᱡᱚᱛᱚ ᱵᱟᱨ ᱵᱚᱪᱷᱟ ᱟᱠᱚ ᱠᱚᱣᱟᱜ ᱛᱤ ᱨᱮᱠᱚ ᱤᱫᱤᱭᱟ᱾ ᱟᱯᱱᱟᱨ ᱢᱟ ᱫᱟᱲᱮ ᱠᱚ ᱠᱚᱢ ᱪᱟᱵᱟᱭᱮᱱᱟ᱾ ᱯᱟᱹᱰᱩ ᱥᱟᱠᱟᱢ ᱥᱚᱢᱟᱱ᱾ ᱦᱤᱥᱤᱫ ᱦᱚᱭᱛᱮ ᱚᱠᱟ ᱥᱮᱫ ᱚᱴᱟᱝ ᱥᱮᱱᱚᱜᱼᱟ, ᱚᱱᱟ ᱦᱚᱸ ᱵᱟᱝ ᱞᱟᱹᱭᱚᱜᱚᱜᱼᱟ᱾ ᱦᱮᱸ, ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱩᱫᱤ ᱫᱷᱟᱨᱟ ᱯᱩᱞᱤᱥ ᱠᱟᱛᱷᱟ ᱦᱩᱭ ᱠᱚᱜᱼᱟ, ᱮᱱᱠᱷᱟᱱ ᱵᱤᱱ ᱨᱤᱠᱟᱹ ᱠᱟᱹᱞᱤᱧᱟ, ᱚᱱᱟ ᱨᱮᱫᱚ ᱜᱚᱲᱚ ᱥᱚᱯᱚᱦᱚᱫ ᱵᱟᱝᱞᱤᱧ ᱧᱟᱢ ᱫᱟᱲᱮᱭᱟᱜᱼᱟ᱾ ᱵᱟᱝᱟ ᱜᱚᱢᱠᱮ, ᱟᱹᱞᱤᱧ ᱫᱚ ᱛᱷᱟᱱᱟ ᱯᱩᱞᱤᱥ ᱠᱟᱛᱷᱟ ᱠᱷᱟᱹᱛᱤᱨ ᱠᱚᱫᱚ ᱵᱟᱹᱞᱤᱧ ᱦᱮᱡ ᱟᱠᱟᱱᱟ ᱵᱩᱡᱷᱟᱹᱣ᱾ ᱟᱹᱞᱤᱧ ᱫᱚ ᱚᱲᱟᱜ ᱫᱩᱣᱟᱹᱨ ᱵᱤᱥᱚᱭ ᱛᱮ ᱨᱚᱯᱚᱲ ᱞᱤᱧ ᱦᱮᱡ ᱟᱠᱟᱱᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ᱾ ᱦᱮᱸ᱾ ᱢᱟᱥᱮ ᱛᱚᱵᱮ ᱞᱟᱹᱭ ᱵᱤᱱ, ᱦᱮᱸ᱾ ᱚᱠᱟ ᱱᱟᱹᱵᱤᱡ ᱪᱮᱫ ᱠᱷᱟᱹᱛᱤᱨ ᱛᱮᱵᱤᱱ ᱦᱮᱡ ᱟᱠᱟᱱᱟ? ᱜᱚᱢᱠᱮ, ᱠᱟᱛᱷᱟ ᱫᱚ ᱱᱚᱣᱟ ᱠᱟᱱᱟ᱾ ᱦᱮᱸ᱾ ᱟᱹᱵᱤᱱᱤᱡ ᱦᱚᱯᱚᱱ ᱮᱨᱟ᱾ ᱦᱮᱸ᱾ ᱵᱷᱟᱹᱜᱽᱱᱟᱹᱧ ᱠᱚᱲᱟ ᱟᱹᱰᱤ ᱡᱳᱨᱮ ᱠᱩᱥᱤᱭᱟᱠᱟᱫ᱾ ᱟᱫᱚ ᱚᱱᱟ ᱠᱷᱟᱹᱛᱤᱨ ᱵᱟᱯᱞᱟ ᱵᱤᱥᱚᱭ ᱨᱚᱯᱚᱲᱚᱜ ᱞᱤᱧ ᱦᱮᱡ ᱞᱮᱱᱟ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱢᱟᱱᱮ, ᱨᱟᱭᱵᱟᱨ ᱠᱟᱹᱢᱤ ᱛᱮᱢ ᱦᱮᱡ ᱟᱠᱟᱱᱟ? ᱵᱟᱝᱟ, ᱵᱟᱝᱟ, ᱵᱟᱝᱟ᱾ ᱨᱟᱭᱵᱟᱨ ᱠᱟᱹᱢᱤ ᱠᱚᱫᱚ ᱛᱤᱥ ᱨᱮᱦᱚᱸ ᱵᱟᱹᱞᱤᱧ ᱠᱟᱹᱢᱤ ᱵᱟᱲᱟ ᱟᱠᱟᱫ ᱵᱩᱡᱷᱟᱹᱣ᱾ ᱨᱟᱭᱵᱟᱨ ᱠᱟᱹᱢᱤ ᱠᱚᱫᱚ ᱛᱤᱥ ᱨᱮᱦᱚᱸ ᱵᱟᱹᱞᱤᱧ ᱠᱟᱹᱢᱤ ᱵᱟᱲᱟ ᱟᱠᱟᱫ᱾ ᱠᱷᱟᱹᱞᱤ ᱫᱟᱹᱭ ᱛᱮᱧᱟᱝ ᱟᱜ ᱠᱟᱛᱷᱟ ᱤᱫᱤ ᱠᱟᱛᱮ ᱟᱹᱵᱤᱱ ᱴᱷᱮᱱᱤᱧ ᱦᱮᱡ ᱟᱠᱟᱱᱟ᱾ ᱵᱟᱠᱷᱟᱱ ᱚᱠᱚᱭ ᱪᱚ ᱩᱠᱷᱲᱟᱹᱣᱟᱜ ᱠᱟᱱ᱾ ᱚᱱᱟ ᱢᱟ ᱟᱹᱰᱤ ᱱᱟᱯᱟᱭ ᱠᱟᱛᱷᱟ ᱵᱤᱱ ᱞᱟᱹᱭ ᱠᱟᱜ᱾ ᱦᱮᱸ᱾ ᱪᱮᱫᱟᱜ ᱪᱚ ᱟᱹᱞᱤᱧ ᱜᱮ ᱱᱟᱥᱮᱱᱟᱜ ᱢᱚᱱᱮ ᱨᱮ ᱠᱩᱥᱤ ᱵᱟᱝᱞᱤᱧ ᱵᱩᱡᱷᱟᱹᱣᱮᱫᱼᱟ᱾ ᱢᱮᱱᱠᱷᱟᱱ ᱪᱮᱫᱟᱜ ᱵᱟᱵᱟ? ᱪᱮᱫ ᱠᱷᱟᱹᱛᱤᱨ? ᱪᱮᱫᱟᱜ ᱥᱮ ᱵᱮᱴᱟ, ᱟᱠᱚ ᱫᱚ ᱟᱹᱰᱤ ᱠᱤᱥᱟᱹᱬ ᱦᱚᱲ ᱠᱟᱱᱟ ᱠᱚ᱾ ᱴᱚᱞᱟ ᱯᱟᱲᱟ ᱠᱚᱨᱮ ᱢᱟᱹᱱ ᱥᱚᱱᱢᱟᱱ ᱛᱟᱠᱚ ᱢᱮᱱᱟᱜᱼᱟ᱾ ᱟᱵᱚ ᱢᱟ ᱨᱮᱸᱜᱮᱡ ᱦᱚᱲ᱾ ᱟᱠᱚ ᱥᱟᱶ ᱫᱚ ᱪᱤᱠᱟᱹ ᱛᱮᱵᱚ ᱛᱩᱞᱟᱹ ᱡᱚᱠᱷᱟᱜᱼᱟ ᱵᱮᱴᱟ? ᱵᱟᱝᱟ ᱜᱚᱢᱠᱮ, ᱟᱨᱮ ᱟᱹᱵᱤᱱ ᱡᱟᱦᱟᱸ ᱞᱮᱠᱟ ᱵᱤᱱ ᱩᱭᱦᱟᱹᱨᱟ, ᱮᱠᱪᱩᱭᱮᱞᱤ ᱠᱟᱛᱷᱟ ᱫᱚ ᱚᱱᱠᱟ ᱫᱚ ᱵᱟᱝ ᱠᱟᱱᱟ ᱵᱩᱡᱷᱟᱹᱣ᱾ ᱟᱨᱮ ᱢᱤᱫᱴᱮᱱ ᱜᱟᱱ ᱫᱟᱹᱭ ᱛᱮᱧᱟᱝ ᱛᱤᱠᱤᱱᱟᱜ ᱱᱚᱝᱠᱟᱱ ᱵᱟᱹᱲᱤᱡ ᱩᱭᱦᱟᱹᱨ ᱜᱮ ᱵᱟᱹᱱᱩᱜᱼᱟ, ᱵᱩᱡᱷᱟᱹᱣ? ᱟᱨᱮ ᱢᱤᱫᱴᱮᱱ ᱜᱟᱱ ᱟᱰᱮ ᱯᱟᱥᱮ ᱴᱚᱞᱟ ᱦᱚᱲ ᱴᱷᱮᱱ ᱪᱮ ᱨᱮᱸᱜᱮᱡ ᱚᱨᱮᱡ ᱦᱚᱲ ᱴᱷᱮᱱ, ᱟᱨᱮ ᱚᱠᱚᱭ ᱴᱷᱮᱱ ᱦᱚᱸ ᱱᱚᱣᱟ ᱠᱤᱥᱟᱹᱬ ᱨᱮᱭᱟᱜ ᱜᱚᱨᱚᱵ ᱜᱮ ᱵᱟᱹᱠᱤᱱ ᱫᱮᱠᱷᱟᱣ ᱟᱠᱟᱫ᱾ ᱟᱨ ᱢᱤᱫᱴᱮᱱ ᱜᱟᱱ ᱚᱠᱚᱭ ᱟᱹᱛᱩ ᱴᱚᱞᱟ ᱦᱚᱲ ᱴᱷᱮᱱ ᱦᱚᱸ ᱠᱤᱥᱟᱹᱬ ᱨᱮᱭᱟᱜ ᱫᱷᱚᱢᱚᱠ ᱜᱮ ᱵᱟᱹᱠᱤᱱ ᱫᱮᱠᱷᱟᱣ᱾ ᱟᱨᱮ ᱫᱟᱹᱭ ᱛᱮᱧᱟᱝ ᱛᱤᱠᱤᱱ ᱫᱚ ᱥᱟᱫᱷᱟ ᱥᱤᱫᱷᱟᱹ ᱱᱟᱯᱟᱭ ᱦᱚᱲ ᱠᱟᱱᱟ ᱠᱤᱱ ᱵᱩᱡᱷᱟᱹᱣ᱾ ᱵᱩᱡᱷᱟᱹᱣ, ᱟᱹᱵᱤᱱ ᱠᱷᱟᱹᱞᱤ ᱵᱟᱯᱞᱟ ᱛᱮ ᱨᱮᱵᱮᱱ ᱵᱤᱱ, ᱧᱮᱞ ᱟᱹᱵᱤᱱ, ᱟᱹᱵᱤᱱᱤᱡ ᱦᱚᱯᱚᱱ ᱠᱳᱱᱳ ᱚᱥᱩᱵᱤᱫᱷᱟ ᱵᱟᱝ ᱦᱩᱭᱩᱜᱼᱟ᱾ ᱵᱩᱡᱷᱟᱹᱣ? ᱟᱹᱵᱤᱱᱤᱡ ᱦᱚᱯᱚᱱᱟᱜ ᱫᱚ ᱠᱳᱱᱳ ᱚᱥᱩᱵᱤᱫᱷᱟ ᱜᱮ ᱵᱟᱝ ᱦᱩᱭᱩᱜᱼᱟ᱾ ᱟᱪᱪᱷᱟ ᱜᱚᱝᱠᱮ, ᱩᱱᱤ ᱠᱚᱲᱟ ᱜᱤᱫᱽᱨᱟᱹ ᱪᱮᱫ ᱮ ᱪᱤᱠᱟᱹᱭᱟ? ᱚᱱᱠᱟ ᱢᱟ ᱪᱟᱹᱠᱨᱤ ᱠᱚᱢᱟ ᱵᱟᱭ ᱪᱟᱹᱠᱨᱤ ᱠᱟᱱᱟ᱾ ᱡᱟᱦᱳ, ᱜᱟᱨᱢᱮᱥᱚᱱ ᱠᱚᱢᱯᱞᱤᱴ ᱠᱟᱛᱮ ᱱᱤᱛᱚᱜ ᱫᱚ ᱚᱲᱟᱜ ᱨᱮᱜᱮ ᱢᱮᱱᱟᱭᱟ᱾ ᱪᱮᱫ ᱵᱮᱱ ᱢᱮᱱ ᱠᱮᱭᱟ ᱜᱚᱝᱠᱮ? ᱦᱮᱸ? ᱜᱟᱨᱢᱮᱥᱚᱱ ᱠᱚᱢᱯᱞᱤᱴ ᱠᱟᱛᱮ ᱚᱲᱟᱜ ᱨᱮᱜᱮ ᱢᱮᱱᱟᱭᱟ? ᱢᱟ, ᱤᱭᱟᱹ, ᱪᱮᱫ ᱤᱧ ᱞᱟᱹᱭᱟ ᱠᱤᱱ? ᱦᱳᱭ ᱜᱚᱝᱠᱮ, ᱜᱟᱨᱢᱮᱥᱚᱱ ᱥᱮ ᱜᱟᱡᱨᱮᱥᱚᱱ ᱪᱮᱛᱟᱱ ᱠᱚᱠᱚ ᱢᱮᱱᱟ, ᱯᱟᱲᱟ ᱦᱚᱲᱟᱜ ᱠᱟᱛᱷᱟ ᱠᱟᱱᱟ ᱵᱷᱟᱹᱭ᱾ ᱚ, ᱟᱪᱪᱷᱟ, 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 ᱟᱪᱪᱷᱟ᱾ ᱛᱟᱨ ᱢᱟᱱᱮ ᱜᱨᱮᱡᱩᱭᱮᱥᱚᱱ ᱠᱚᱢᱯᱞᱤᱴ ᱠᱟᱛᱮ ᱚᱲᱟᱜ ᱨᱮᱜᱮ ᱢᱮᱱᱟᱭᱟ? ᱦᱳᱭ ᱜᱚᱝᱠᱮ, ᱦᱳᱭ, ᱦᱳᱭ ᱜᱚᱝᱠᱮ, ᱚᱱᱟ ᱜᱮ ᱠᱚᱢᱯᱞᱤᱴ ᱠᱟᱛᱮ ᱚᱲᱟᱜ ᱨᱮ ᱱᱤᱛᱚᱜ ᱢᱮᱱᱟᱭᱟ᱾ ᱨᱩᱯ ᱨᱮ, ᱜᱩᱱ ᱨᱮ, ᱟᱪᱟᱨ ᱨᱮ, ᱵᱮᱵᱷᱟᱨ ᱨᱮ, ᱟᱨᱮ ᱪᱮᱫ ᱦᱚᱸ ᱵᱟᱹᱵᱤᱱ ᱵᱟᱪᱷᱟᱣ ᱫᱟᱲᱮᱭᱟᱭᱟ ᱦᱳ᱾ ᱟᱨᱮ ᱥᱟᱫᱟ ᱥᱤᱫᱟᱹ ᱱᱟᱯᱟᱭ ᱠᱚᱲᱟ ᱜᱤᱫᱽᱨᱟᱹ ᱠᱟᱱᱟ ᱜᱚᱝᱠᱮ᱾ ᱦᱮᱸ᱾ ᱵᱷᱟᱹᱜᱽᱱᱟᱹ ᱠᱚᱲᱟ ᱱᱤᱱᱟᱹᱜ ᱠᱟᱛᱷᱟᱭ ᱢᱮᱱ ᱟᱠᱟᱫᱼᱟ, ᱡᱩᱫᱤᱧ ᱵᱟᱯᱞᱟ ᱩᱱᱤ ᱠᱩᱲᱤ ᱥᱟᱞᱟᱜ ᱜᱤᱧ ᱵᱟᱯᱞᱟ, ᱟᱨ ᱵᱟᱠᱷᱟᱱ ᱱᱚᱣᱟ ᱡᱚᱱᱚᱢ ᱨᱮ ᱰᱟᱺᱜᱩᱣᱟᱹ ᱛᱮᱜᱤᱧ ᱪᱟᱯᱩ ᱡᱚᱝᱟ, ᱵᱚᱨᱚᱝ ᱛᱮ ᱮᱴᱟᱜ ᱠᱩᱲᱤ ᱥᱟᱞᱟᱜ ᱵᱟᱹᱧ ᱵᱟᱯᱞᱟ᱾ ᱢᱮᱱᱠᱷᱟᱱ ᱜᱚᱝᱠᱮ, ᱦᱮᱸ? ᱪᱮᱫᱟᱜ? ᱪᱮᱫ ᱠᱷᱟᱹᱛᱤᱨ ᱟᱹᱞᱤᱧ ᱢᱮᱥᱟ ᱛᱮᱞᱤᱧ ᱩᱱᱤ ᱠᱩᱥᱤ ᱥᱤᱵᱤᱞᱮᱭᱟ? ᱮ ᱜᱚᱝᱠᱮ, ᱟᱹᱵᱤᱱᱤᱡ ᱢᱤᱥᱨᱟ ᱥᱮᱵᱟ ᱡᱚᱛᱚᱱ ᱨᱩᱯ ᱜᱩᱱ ᱧᱮᱞᱛᱮ ᱵᱷᱟᱹᱜᱽᱱᱟᱹᱧ ᱯᱩᱨᱟᱹ ᱯᱩᱨᱤ ᱠᱩᱥᱤ ᱩᱛᱟᱹᱨ ᱟᱠᱟᱱᱟ᱾ ᱟᱨᱮ, ᱱᱚᱣᱟ ᱡᱚᱱᱚᱢ ᱨᱮ ᱜᱚᱲᱚ ᱥᱚᱯᱚᱦᱚᱫ ᱫᱚ ᱢᱟᱹᱱᱢᱤ ᱦᱚᱯᱚᱱᱟᱜ ᱫᱷᱚᱨᱚᱢ ᱠᱟᱱᱟ᱾ ᱟᱨ ᱚᱱᱟ ᱜᱚᱲᱚ ᱥᱚᱯᱚᱦᱚᱫ ᱤᱫᱤ ᱠᱟᱛᱮ ᱵᱟᱯᱞᱟ ᱫᱷᱟᱹᱨᱤᱡ ᱠᱟᱛᱷᱟ ᱥᱮᱴᱮᱨᱚᱜᱼᱟ, ᱪᱮᱫᱟᱜ ᱪᱚ ᱟᱹᱞᱤᱧ ᱜᱮ ᱠᱩᱥᱤ ᱵᱟᱝᱞᱤᱧ ᱵᱩᱡᱷᱟᱹᱣᱮᱫᱼᱟ᱾ ᱮ ᱜᱚᱝᱠᱮ, ᱟᱵᱮᱱ ᱫᱚ ᱢᱟᱥᱮ ᱪᱮᱫᱟᱜ ᱦᱟᱱᱟ ᱱᱟᱦᱟ ᱵᱮᱱ ᱩᱭᱦᱟᱹᱨᱚᱜ ᱠᱟᱱᱟ? ᱦᱮᱸ? ᱟᱵᱮᱱ ᱫᱚ ᱪᱮᱫᱟᱜ ᱵᱮᱱ ᱩᱭᱦᱟᱹᱨᱚᱜ ᱠᱟᱱᱟ ᱢᱟᱥᱮ? ᱟᱵᱮᱱ ᱠᱷᱟᱹᱞᱤ ᱵᱟᱯᱞᱟ ᱛᱮ ᱨᱮᱵᱮᱱ ᱵᱮᱱ, ᱵᱩᱡᱷᱟᱹᱣ? ᱟᱵᱮᱱ ᱠᱷᱟᱹᱞᱤ ᱵᱟᱯᱞᱟ ᱛᱮ ᱨᱮᱵᱮᱱ ᱵᱮᱱ᱾ ᱧᱮᱞ ᱵᱮᱱ, ᱟᱵᱮᱱᱤᱡ ᱦᱚᱯᱚᱱᱟᱜ ᱫᱚ ᱪᱮᱫ ᱚᱥᱩᱵᱤᱫᱷᱟ ᱦᱚᱸ ᱵᱟᱝ ᱦᱩᱭᱩᱜᱼᱟ᱾ ᱟᱵᱮᱱᱤᱡ ᱦᱚᱯᱚᱱᱟᱜ ᱫᱚ ᱪᱮᱫ ᱦᱚᱸ ᱚᱥᱩᱵᱤᱫᱷᱟ ᱜᱮ ᱵᱟᱝ ᱦᱩᱭᱩᱜᱼᱟ ᱵᱚᱞᱮ᱾ ᱟᱹᱞᱤᱧ ᱵᱟᱲᱟᱭ ᱜᱮᱭᱟ ᱜᱚᱝᱠᱮ᱾ ᱦᱮᱸ᱾ ᱟᱹᱞᱤᱧ ᱢᱮᱥᱟ ᱚᱸᱰᱮ ᱡᱟᱶᱟᱭ ᱞᱮᱠᱷᱟᱱ, ᱦᱮᱸ, ᱟᱡᱟᱜ ᱫᱚ ᱢᱚᱴᱷᱮ ᱢᱚᱴᱷᱮ ᱪᱮᱫ ᱚᱥᱩᱵᱤᱫᱷᱟ ᱵᱟᱝ ᱦᱩᱭᱩᱜᱼᱟ᱾ ᱢᱚᱴᱷᱮ ᱵᱟᱝ ᱦᱩᱭᱩᱜᱼᱟ᱾ ᱢᱮᱱᱠᱷᱟᱱ ᱜᱚᱝᱠᱮ, ᱦᱮᱸ, ᱡᱩᱫᱤ ᱢᱮᱥᱟ ᱛᱟᱦᱞᱮ ᱮᱠᱟᱞ ᱡᱩᱫᱤ ᱞᱤᱧ ᱵᱤᱫᱟᱹᱭᱟ, ᱦᱮᱸ, ᱛᱚᱵᱮ ᱠᱷᱟᱱ ᱱᱚᱣᱟ ᱟᱹᱛᱩ ᱴᱚᱞᱟ ᱯᱟᱲᱟ ᱦᱚᱲ ᱟᱹᱰᱤ ᱜᱟᱱ ᱠᱟᱛᱷᱟ ᱠᱚ ᱨᱚᱲᱟ᱾ ᱦᱚᱲ ᱫᱚ ᱪᱮᱫ ᱵᱟᱠᱚ ᱢᱮᱱᱟ? ᱦᱮᱸ? ᱵᱟᱝᱟ, ᱟᱹᱛᱩ ᱴᱚᱞᱟ ᱯᱟᱲᱟ ᱦᱚᱲ ᱫᱚ ᱪᱮᱫ ᱠᱟᱛᱷᱟ ᱵᱟᱠᱚ ᱞᱟᱹᱭᱟ ᱞᱟᱹᱭ ᱢᱮᱥᱮ? ᱟᱹᱛᱩ ᱴᱚᱞᱟ ᱯᱟᱲᱟ ᱦᱚᱲ ᱫᱚ ᱡᱚᱛᱚ ᱠᱟᱛᱷᱟ ᱠᱚ ᱞᱟᱹᱭ ᱢᱮᱛᱟ᱾ ᱜᱟᱱᱚᱜ ᱵᱟᱝ ᱜᱟᱱᱚᱜ ᱡᱚᱛᱚ ᱦᱚᱴᱟ ᱯᱟᱹᱥᱤ ᱠᱚ ᱨᱚᱲ ᱜᱚᱫ ᱠᱟᱜᱼᱟ᱾ ᱩᱱᱠᱩᱣᱟᱜ ᱨᱚᱲ ᱠᱷᱚᱱᱟᱜ ᱞᱟᱵᱷ ᱦᱚᱸᱵᱚᱱ ᱧᱟᱢᱟ, ᱢᱟᱥᱮ ᱞᱟᱹᱭ ᱵᱤᱱ᱾ ᱟᱹᱵᱤᱱ ᱠᱷᱟᱹᱞᱤ ᱵᱟᱯᱞᱟ ᱛᱮ ᱨᱮᱵᱮᱱ ᱵᱤᱱ, ᱡᱟᱦᱟᱸ ᱛᱤᱱᱟᱹᱜ ᱴᱟᱠᱟ ᱯᱩᱭᱥᱟᱹ ᱫᱚᱨᱠᱟᱨᱚᱜᱼᱟ, ᱚᱱᱟ ᱫᱚ ᱟᱞᱮ ᱞᱮ ᱮᱢᱚᱜᱼᱟ ᱞᱮ᱾ ᱟᱞᱮ ᱫᱚ ᱱᱚᱣᱟ ᱚᱲᱟᱜ ᱠᱷᱚᱱᱟᱜ ᱞᱩᱠᱷᱤ ᱨᱟᱱᱤ ᱫᱚᱨᱠᱟᱨ᱾ ᱚ, ᱵᱟᱝᱟ, ᱵᱟᱝᱟ ᱜᱚᱢᱠᱮ᱾ ᱴᱟᱠᱟ ᱯᱩᱭᱥᱟᱹ ᱠᱟᱛᱷᱟ ᱫᱚ ᱥᱮᱨᱚᱠᱚᱢ ᱫᱚ ᱵᱟᱝᱟ᱾ ᱦᱮᱸ᱾ ᱢᱟᱱᱮ, ᱱᱟᱥᱮᱱᱟᱜ ᱫᱷᱟᱠᱟ ᱢᱟᱨᱠᱟ ᱵᱚᱞᱮ ᱛᱚ, ᱦᱮᱸ᱾ ᱚᱱᱟ ᱠᱟᱛᱷᱟ ᱜᱤᱧ ᱵᱷᱟᱹᱵᱤᱛᱚᱜ ᱠᱟᱱᱟ᱾ ᱢᱟ, ᱢᱟ, ᱩᱭᱦᱟᱹᱨ ᱵᱟᱲᱟ ᱧᱚᱜ ᱞᱮᱵᱮᱱ᱾ ᱵᱟᱵᱟ᱾ ᱦᱚᱸ᱾ ᱤᱧᱟᱹᱜ ᱩᱭᱦᱟᱹᱨ ᱛᱮ ᱱᱚᱣᱟ ᱵᱟᱯᱞᱟ ᱡᱩᱫᱤ ᱵᱚᱱ ᱮᱢᱟᱱ ᱠᱚ ᱠᱷᱟᱱ, ᱟᱹᱰᱤ ᱛᱮ ᱱᱟᱯᱟᱭ ᱠᱚᱜᱼᱟ᱾ ᱵᱮᱴᱟ, ᱤᱧ ᱦᱚᱸ ᱵᱮᱴᱟ, ᱢᱚᱱᱮ ᱢᱚᱱᱮ ᱛᱮ ᱚᱱᱟ ᱠᱟᱛᱷᱟ ᱜᱤᱧ ᱩᱭᱦᱟᱹᱨ ᱵᱷᱟᱹᱵᱤᱛᱚᱜ ᱠᱟᱱᱟ᱾ ᱵᱟᱵᱟ᱾ ᱦᱟᱨᱟ ᱦᱚᱯᱚᱱ ᱮᱨᱟ ᱡᱟᱱᱟᱢ ᱚᱲᱟᱜ ᱨᱮ ᱛᱤᱱᱟᱹᱜ ᱫᱤᱱ ᱵᱟᱝ ᱮ ᱛᱟᱦᱮᱱᱟ, ᱩᱱᱤ ᱢᱟ ᱢᱤᱫ ᱫᱤᱱ ᱢᱤᱫ ᱫᱤᱱ ᱡᱟᱶᱟᱭ ᱚᱲᱟᱜ ᱥᱮᱱᱚᱜ ᱛᱮᱜᱮ ᱦᱩᱭ ᱟᱭᱟ᱾ ᱚᱱᱟᱛᱮ ᱵᱮᱴᱟ, ᱤᱧ ᱦᱚᱸ ᱟᱢᱟᱜ ᱠᱟᱛᱷᱟ ᱥᱟᱵ ᱨᱮ ᱨᱮᱵᱮᱱ ᱢᱤᱱᱟᱹᱧᱟ᱾ ᱤᱧ ᱫᱚ ᱠᱷᱟᱱ ᱱᱚᱣᱟ ᱵᱟᱯᱞᱟ ᱨᱮ ᱨᱮᱵᱮᱱ ᱵᱟᱹᱱᱩᱧᱟ᱾ ᱪᱮᱫᱟᱜ ᱭᱳ? ᱪᱮᱫᱟᱜ ᱵᱟᱢ ᱨᱮᱵᱮᱱ ᱠᱟᱱ? ᱟᱞᱮ ᱵᱟᱨᱮ ᱡᱚᱛᱚ ᱦᱚᱲ ᱞᱮ ᱠᱩᱥᱤ ᱪᱟᱵᱟ ᱟᱠᱟᱱᱟ᱾ ᱟᱯᱮ ᱡᱚᱛᱚ ᱦᱚᱲ ᱯᱮ ᱠᱩᱥᱤ ᱟᱠᱟᱱ ᱨᱮᱦᱚᱸ, ᱦᱮᱸ᱾ ᱤᱧ ᱫᱚ ᱮᱠᱷᱚᱱ ᱠᱩᱥᱤ ᱵᱟᱹᱱᱩᱧᱟ᱾ ᱪᱮᱫᱟᱜ ᱥᱮ ᱟᱯᱮ ᱫᱚ ᱠᱤᱥᱟᱹᱬ ᱦᱚᱲ, ᱦᱮᱸ᱾ ᱴᱟᱠᱟ ᱯᱚᱭᱥᱟ ᱛᱮᱯᱮ ᱠᱤᱨᱤᱧ ᱟᱹᱠᱷᱨᱤᱧ ᱫᱟᱲᱮᱭᱟᱜᱼᱟ, ᱢᱮᱱᱠᱷᱟᱱ ᱟᱞᱮ ᱫᱚ ᱨᱮᱸᱜᱮᱡ ᱦᱚᱲ, ᱴᱟᱠᱟ ᱯᱚᱭᱥᱟ ᱛᱮ ᱠᱤᱨᱤᱧ ᱟᱹᱠᱷᱨᱤᱧ ᱦᱚᱲ ᱫᱚᱞᱮ ᱵᱟᱝ ᱠᱟᱱᱟ᱾ ᱠᱤᱨᱤᱧ ᱟᱹᱠᱷᱨᱤᱧ ᱠᱟᱛᱷᱟ ᱠᱚᱫᱚ ᱵᱟᱝ ᱠᱟᱱᱟ᱾ ᱱᱚᱣᱟ ᱫᱚ ᱜᱚᱲᱚ ᱥᱚᱯᱚᱦᱚᱫ ᱠᱟᱛᱷᱟ ᱠᱟᱱᱟ᱾ ᱤᱧᱟᱹᱜ ᱫᱚ ᱪᱮᱫ ᱜᱩᱱ ᱢᱮᱱᱟᱜ ᱛᱮ ᱵᱟᱯᱞᱟ ᱨᱮ ᱡᱚᱛᱚ ᱠᱷᱚᱨᱚᱪ ᱢᱟ ᱦᱟᱹᱠᱤᱱ ᱨᱮᱵᱮᱱ ᱠᱟᱱᱟ? ᱦᱳᱭ, ᱢᱤᱢᱤᱫ ᱫᱷᱟᱣ ᱫᱚ ᱱᱚᱝᱠᱟ ᱦᱩᱭᱩᱜ ᱜᱮᱭᱟ᱾ ᱪᱮᱫ ᱞᱮᱠᱟ ᱨᱮ ᱱᱚᱝᱠᱟ ᱫᱚ ᱦᱩᱭᱩᱜᱼᱟ? ᱟᱨ ᱠᱚᱲᱟ ᱥᱟᱞᱟᱜ ᱟᱞᱮ ᱢᱟ ᱪᱮᱫ ᱦᱚᱸ ᱥᱩᱨ ᱥᱩᱯᱩᱨ ᱥᱟᱹᱜᱟᱹᱭ ᱵᱟᱹᱱᱩᱜᱼᱟ᱾ ᱨᱤᱢᱤᱞ ᱦᱚᱸ ᱵᱟᱹᱜᱤ ᱥᱮ ᱤᱧ ᱵᱟᱹᱧ ᱪᱤᱱᱦᱟᱹᱣ ᱠᱟᱫᱮᱭᱟ᱾ ᱱᱚᱣᱟ ᱥᱚᱯᱚᱨ ᱠᱟᱛᱷᱟ ᱨᱟᱠᱟᱵ ᱮᱱᱟ ᱪᱤᱠᱟᱹᱛᱮ? ᱮᱱᱮ ᱱᱟᱦᱟᱜ ᱮᱲᱮ ᱠᱟᱛᱷᱟᱢ ᱪᱮ ᱵᱟᱹᱧ ᱦᱚᱦᱚ ᱠᱮᱜᱼᱟ᱾ ᱮᱭᱟ, ᱵᱟᱹᱜᱽᱱᱤ ᱥᱟᱞᱟᱜ ᱢᱟ ᱞᱟᱦᱟ ᱠᱷᱚᱱ ᱜᱮ ᱪᱤᱱᱦᱟᱹᱣ ᱟᱠᱟᱱ ᱫᱚ᱾ ᱢᱤᱫ ᱯᱨᱟᱱ ᱱᱟᱭᱠᱮ ᱥᱟᱨᱟ ᱡᱤᱭᱚᱱ ᱥᱟᱶᱨᱮ ᱛᱟᱦᱮᱸ ᱫᱚ ᱚᱦᱚᱜᱤᱧ ᱟᱯᱱᱟᱨ ᱠᱮᱭᱟ᱾ ᱦᱚᱯᱚᱱ ᱵᱤᱴᱤ᱾ ᱟᱨᱮ ᱦᱚᱯᱚᱱ ᱵᱤᱴᱤ, ᱟᱢ ᱫᱚ ᱚᱱᱟ ᱫᱟᱞᱟᱞ ᱞᱮᱠᱷᱟᱱ ᱟᱢᱟᱜ ᱫᱚ ᱢᱩᱪᱟᱹᱫ ᱨᱮ ᱪᱮᱫ ᱮᱴᱠᱮᱴᱚᱬᱮ ᱜᱮ ᱵᱟᱝ ᱦᱩᱭᱩᱜᱼᱟ᱾ ᱟᱢ ᱫᱚᱢ ᱨᱮᱵᱮᱱ ᱜᱮᱭᱟ ᱫᱟᱫᱟ᱾ ᱵᱤᱱᱟᱹ ᱴᱟᱠᱟ ᱯᱩᱭᱥᱟᱹ ᱛᱮ ᱢᱤᱥᱨᱟᱢ ᱛᱟᱢ ᱡᱟᱱᱟᱢ ᱚᱲᱟᱜ ᱠᱷᱚᱱ ᱡᱟᱶᱟᱭ ᱚᱲᱟᱜ ᱛᱮ ᱥᱮᱱᱚᱜᱼᱟ᱾ ᱚᱱᱟ ᱚᱲᱟᱜ ᱫᱤᱱᱮ ᱠᱷᱟᱸᱰᱟᱣᱟ᱾ ᱚᱱᱟ ᱚᱲᱟᱜ ᱨᱮᱱᱟᱜ ᱵᱩᱜᱤ ᱵᱟᱹᱲᱤᱡ ᱵᱟᱲᱟᱭ ᱵᱩᱡᱷᱟᱹᱣ ᱢᱮᱱᱟᱜᱼᱟ ᱪᱤ ᱵᱟᱝᱟ? ᱞᱟᱹᱠᱛᱤ ᱫᱚ ᱢᱮᱱᱟᱜ ᱜᱮᱭᱟ ᱭᱳ᱾ ᱵᱟᱵᱟ᱾ ᱵᱟᱯᱞᱟ ᱠᱟᱛᱮ ᱩᱭᱦᱟᱹᱨ ᱵᱷᱟᱹᱵᱤᱛᱚᱜᱼᱟ᱾ ᱟᱢᱮᱢ ᱨᱮᱵᱮᱱᱟ ᱢᱮᱱᱠᱷᱟᱱ ᱵᱟᱯᱞᱟ ᱫᱚ ᱦᱩᱭᱩᱜᱼᱟ, ᱟᱨ ᱟᱢ ᱡᱩᱫᱤᱢ ᱢᱟᱱᱟᱭᱟ, ᱟᱠᱚ ᱥᱟᱶ ᱫᱚ ᱪᱮᱫ ᱥᱟᱹᱜᱟᱹᱭ ᱜᱮ ᱵᱟᱝ ᱵᱚᱫᱚᱞᱚᱜᱼᱟ᱾ ᱴᱷᱤᱠ ᱜᱮᱭᱟ᱾ ᱨᱤᱢᱤᱞ ᱥᱟᱞᱟᱜ ᱤᱧ ᱧᱟᱯᱟᱢ ᱥᱟᱱᱟᱧ ᱠᱟᱱᱟ᱾ ᱢᱤᱭᱟᱝ 10 ᱴᱟᱲᱟᱝ ᱚᱠᱛᱚ ᱟᱹᱛᱩ ᱵᱟᱦᱮᱨ ᱛᱮ ᱨᱤᱧ ᱛᱟᱦᱮᱱᱟ᱾ ᱟᱡ ᱥᱟᱞᱟᱜ ᱤᱧ ᱧᱟᱯᱟᱢᱟ, ᱤᱱᱟᱹ ᱛᱟᱭᱚᱢ ᱵᱟᱯᱞᱟ ᱠᱟᱛᱷᱟᱧ ᱴᱷᱟᱹᱣᱠᱟᱹᱭᱟ᱾ ᱱᱚᱣᱟ ᱫᱚ ᱟᱥᱚᱞ ᱠᱟᱛᱷᱟᱢ ᱪᱟᱯᱩ ᱧᱟᱢ ᱟᱠᱟᱫᱼᱟ᱾ ᱱᱤᱛᱚᱜ ᱫᱚ ᱟᱥᱚᱞ ᱠᱟᱛᱷᱟᱢ ᱪᱟᱯᱩ ᱧᱟᱢ ᱟᱠᱟᱫᱼᱟ᱾ ᱱᱚᱣᱟ ᱠᱟᱛᱷᱟ ᱛᱟᱢ ᱫᱚᱧ ᱠᱩᱥᱤᱭᱟᱜᱼᱟ᱾ ᱢᱟ ᱛᱚᱵᱮ, ᱢᱮᱭᱟᱝ 10 ᱴᱟᱲᱟᱝ ᱚᱠᱛᱚ ᱵᱷᱟᱹᱜᱽᱱᱟᱹ ᱥᱟᱞᱟᱜ ᱧᱟᱯᱟᱢ ᱠᱟᱛᱮ ᱡᱚᱛᱚ ᱠᱟᱛᱷᱟ ᱪᱟᱯᱩ ᱢᱤᱫ ᱜᱚᱴ ᱠᱟᱜ ᱵᱤᱱ, ᱦᱳᱭ ᱥᱮ? ᱜᱚᱢᱠᱮ, ᱢᱟ ᱛᱚᱵᱮ ᱟᱹᱞᱤᱧ ᱦᱚᱸᱞᱤᱧ ᱦᱤᱡᱩᱜ ᱠᱟᱱᱟ᱾ ᱟᱪᱪᱷᱟ, ᱴᱷᱤᱠ ᱜᱮᱭᱟ ᱵᱟᱵᱟ᱾ ᱜᱚᱢᱠᱮ, ᱦᱮᱸ? ᱫᱟᱠᱟ ᱫᱟᱜ ᱢᱟᱹᱲᱤ ᱵᱚᱱ ᱡᱚᱢ ᱞᱮᱠᱷᱟᱱ ᱟᱹᱰᱤ ᱱᱟᱯᱟᱭ ᱠᱚᱜᱼᱟ ᱦᱩᱱᱟᱹᱝ᱾ ᱵᱟᱝᱟ ᱜᱚᱢᱠᱮ, ᱢᱟᱲᱟᱝ ᱟᱹᱞᱤᱧ ᱱᱚᱣᱟ ᱥᱟᱹᱜᱩᱱ ᱠᱷᱚᱵᱚᱨ ᱞᱤᱧ ᱪᱟᱯᱩ ᱵᱤᱱᱟ᱾ ᱚᱱᱟ ᱛᱟᱭᱚᱢ ᱫᱟᱠᱟ ᱠᱚ ᱫᱟᱜ ᱠᱚ ᱮᱢᱟᱞᱤᱧ ᱯᱮ, ᱢᱮᱫ ᱫᱟᱜ ᱞᱤᱧ ᱮᱢᱟ ᱠᱟᱜᱼᱟ᱾ ᱪᱟ ᱨᱮᱦᱚᱸ ᱧᱩ ᱛᱚᱨᱟᱭ ᱵᱤᱱ᱾ ᱦᱮᱸ? ᱵᱟᱝ ᱟᱭᱳ, ᱢᱟᱲᱟᱝ ᱟᱹᱵᱤᱱᱟᱜ ᱥᱟᱹᱜᱩᱱ ᱠᱷᱚᱵᱚᱨ ᱞᱤᱧ ᱪᱟᱯᱩ ᱢᱮᱫᱟ᱾ ᱚᱱᱟ ᱛᱟᱭᱚᱢ ᱫᱷᱟᱢᱟ ᱛᱟᱞᱟ ᱨᱮ ᱪᱟ ᱮᱢᱟᱹᱧ ᱢᱮ, ᱢᱮᱫ ᱫᱟᱜ ᱞᱤᱧ ᱧᱩ ᱜᱚᱫ ᱠᱟᱜᱼᱟ᱾ ᱢᱟ ᱛᱚᱵᱮ ᱜᱚᱢᱠᱮ, ᱦᱤᱡᱩᱜ ᱠᱟᱱᱟᱞᱮ, ᱦᱮᱸ? ᱦᱚᱸ, ᱴᱷᱤᱠ ᱜᱮᱭᱟ᱾ ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾ ᱢᱟ ᱜᱚᱢᱠᱮ, ᱡᱚᱦᱟᱨ ᱜᱮ᱾ ᱦᱳᱭ, ᱡᱚᱦᱟᱨ ᱜᱮ᱾ ᱢᱟ ᱟᱭᱳ ᱛᱚᱵᱮ, ᱱᱤᱭᱟᱹ ᱥᱩᱨ ᱫᱤᱱ ᱵᱷᱤᱛᱤᱨ ᱨᱮ ᱟᱨ ᱫᱚᱦᱲᱟ ᱞᱤᱧ ᱦᱤᱡᱩᱜ ᱠᱟᱱᱟ, ᱦᱳᱭ᱾ ᱨᱮᱰᱤ ᱨᱮ ᱛᱟᱦᱮᱸ ᱠᱚᱜ ᱢᱮ, ᱦᱳᱭ᱾ ᱞᱩᱴᱤ ᱠᱚ ᱜᱮᱜᱮᱨ ᱵᱟᱲᱟᱭ᱾ ᱵᱟᱵᱟ, ᱟᱹᱵᱤᱱᱟᱜ ᱠᱟᱛᱷᱟ ᱛᱟᱞᱟ ᱯᱟᱨᱚᱢ ᱠᱟᱛᱮ ᱢᱚᱱᱮ ᱨᱮᱱᱟᱜ ᱡᱚᱛᱚ ᱠᱟᱛᱷᱟᱧ ᱞᱟᱹᱭ ᱥᱚᱫᱚᱨ ᱠᱮᱭᱟ᱾ ᱵᱟᱞᱮᱢ ᱟᱹᱲᱤᱥᱮᱱᱟ? ᱪᱮᱫᱟᱜ ᱥᱮ ᱨᱮᱸᱜᱮᱡ ᱜᱮᱭᱟᱵᱚ ᱢᱮᱱᱛᱮ ᱴᱟᱠᱟ ᱯᱩᱭᱥᱟᱹ ᱫᱷᱟᱹᱵᱤᱡ ᱫᱚ ᱵᱟᱹᱧ ᱥᱟᱦᱟᱣ ᱫᱟᱲᱮᱭᱟᱜᱼᱟ᱾ ᱨᱟᱨᱟᱣ ᱞᱟᱹᱜᱤᱫ ᱤᱧ ᱵᱚᱲᱦᱮᱭᱮᱱᱟ᱾ ᱚᱱᱟ ᱠᱷᱟᱹᱛᱤᱨ ᱤᱧ ᱫᱚ ᱤᱠᱟᱹ ᱠᱟᱹᱧ ᱵᱤᱱ ᱵᱟᱵᱟ, ᱤᱠᱟᱹ ᱠᱟᱹᱧ ᱵᱤᱱ᱾ ᱪᱮ ᱵᱤᱴᱤ? ᱦᱚᱯᱚᱱ ᱵᱤᱴᱤ, ᱟᱨ ᱟᱵᱚ ᱞᱮᱠᱟ ᱫᱚ ᱵᱟᱹᱲᱤᱡ ᱠᱟᱹᱢᱤ ᱠᱟᱜᱼᱟ᱾ ᱟᱢ ᱫᱚ ᱴᱷᱤᱠ ᱮᱢ ᱠᱟᱹᱢᱤ ᱠᱟᱜᱼᱟ᱾ ᱟᱨ ᱟᱢ ᱞᱮᱠᱟᱱ ᱢᱤᱥᱨᱟ ᱧᱟᱢ ᱠᱟᱛᱮ ᱤᱧ ᱫᱚ ᱛᱮᱦᱮᱧ ᱟᱹᱰᱤ ᱠᱩᱥᱤ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ ᱵᱤᱴᱤ, ᱱᱚᱣᱟ ᱫᱚ ᱤᱧᱟᱹᱜ ᱰᱤᱭᱩᱴᱤ ᱪᱟᱞᱟᱜ ᱛᱟᱹᱞᱤᱧᱟ᱾ ᱢᱟ ᱮᱱᱠᱷᱟᱱ ᱤᱧ ᱦᱤᱡᱩᱜ ᱠᱟᱱᱟ᱾ ᱵᱟᱵᱟ, ᱟᱹᱵᱤᱱᱟᱜ ᱠᱟᱛᱷᱟ ᱛᱟᱞᱟ ᱯᱟᱨᱚᱢ ᱠᱟᱛᱮ ᱢᱚᱱᱮ ᱨᱮᱱᱟᱜ ᱡᱚᱛᱚ ᱠᱟᱛᱷᱟᱧ ᱞᱟᱹᱭ ᱥᱚᱫᱚᱨ᱾ ᱯᱟᱞᱮᱢ ᱟᱹᱲᱤᱥ ᱮᱱᱟ᱾ ᱪᱮᱫᱟᱜ ᱥᱮ ᱱᱚᱣᱟ ᱚᱲᱟᱜ ᱨᱤᱱᱤᱡ ᱢᱩᱨᱩᱵᱤ ᱠᱟᱱᱟ ᱵᱟᱵᱟ᱾ ᱵᱟᱝᱟ ᱭᱳ᱾ ᱤᱧ ᱫᱚ ᱪᱮᱫ ᱠᱷᱟᱹᱛᱤᱨ ᱤᱧ ᱟᱹᱲᱤᱥᱚᱜᱼᱟ ᱢᱟᱥᱮ? ᱵᱟᱝᱟ, ᱵᱟᱝᱟ, ᱤᱧ ᱫᱚ ᱛᱮᱦᱮᱧ ᱪᱮᱫ ᱠᱷᱟᱹᱛᱤᱨ ᱤᱧ ᱟᱹᱲᱤᱥᱚᱜᱼᱟ? ᱟᱢ ᱫᱚ ᱤᱧᱟᱜ ᱢᱟᱱ ᱢᱚᱦᱚᱛ ᱤᱡᱽᱡᱚᱛ ᱫᱚ ᱵᱟᱧᱪᱟᱣ ᱠᱮᱫ ᱭᱳ᱾ ᱨᱮᱸᱜᱮᱡ ᱜᱮ ᱨᱮᱦᱚᱸ ᱤᱡᱽᱡᱚᱛ ᱛᱟᱵᱚ ᱫᱚ ᱢᱮᱱᱟᱜ ᱜᱮᱭᱟ᱾ ᱱᱚᱣᱟ ᱫᱚ ᱟᱢ ᱴᱷᱮᱱ ᱠᱷᱚᱱᱤᱧ ᱪᱮᱫ ᱠᱮᱭᱟ᱾ ᱵᱟᱵᱟ᱾ ᱵᱟᱵᱟ, ᱛᱮᱦᱮᱧ ᱟᱢ ᱞᱮᱠᱟᱱ ᱦᱚᱯᱚᱱ ᱧᱟᱢ ᱠᱟᱛᱮ